ᱡᱤᱞᱤᱧ ᱥᱮᱨᱮᱧ ᱟᱹᱛᱩ ᱟᱞᱚ ᱰᱮᱵᱷᱞᱚᱯᱚᱜ ᱢᱟ, ᱱᱚᱣᱟ ᱫᱚ ᱞᱟᱛᱟᱨ ᱥᱮᱱ ᱜᱮ ᱪᱟᱞᱟᱜ ᱢᱟ, ᱱᱚᱣᱟ ᱫᱚ ᱥᱮᱭ ᱚᱱᱟ ᱵᱤᱨ ᱜᱟᱡᱟᱲ ᱨᱮᱜᱮ ᱛᱟᱦᱮᱱ ᱢᱟ, ᱚᱱᱠᱟ ᱫᱚ ᱵᱟᱝ᱾ ᱢᱟᱞᱚᱛᱤ ᱢᱩᱨᱢᱩ ᱡᱮᱢᱚᱱ ᱵᱚᱱ ᱥᱟᱨᱦᱟᱣᱮ ᱠᱟᱱᱟ, ᱡᱩᱫᱤ ᱢᱤᱫ ᱟᱹᱛᱩ ᱨᱮᱱ ᱠᱟᱱ ᱜᱮᱭᱟ ᱠᱚ, ᱢᱟᱞᱚᱛᱤ ᱢᱩᱨᱢᱩ ᱥᱟᱨᱦᱟᱣ ᱠᱟᱛᱮᱫ ᱡᱩᱫᱤ ᱱᱩᱠᱩ ᱫᱚᱵᱚᱱ ᱪᱷᱤᱸᱰᱟᱹᱣ ᱠᱟᱠᱚᱣᱟ, ᱢᱮᱱᱠᱷᱟᱱ ᱟᱠᱚ ᱢᱚᱫᱽᱫᱷᱮ ᱛᱮᱵᱚᱱ ᱛᱟᱯᱟᱢ ᱦᱚᱪᱚ ᱠᱮᱫ ᱠᱚᱣᱟ᱾ ᱢᱮᱱᱠᱷᱟᱱ ᱢᱟᱞᱚᱛᱤ ᱢᱩᱨᱢᱩ ᱫᱚ ᱚᱠᱚᱭ ᱨᱮᱱ ᱜᱤᱫᱽᱨᱟᱹᱭ ᱯᱟᱲᱦᱟᱣ ᱠᱚᱣᱟ? ᱛᱟᱦᱚᱞᱮ ᱢᱟᱞᱚᱛᱤ ᱢᱩᱨᱢᱩ ᱡᱟᱛᱮ ᱱᱟᱯᱟᱭᱮ ᱛᱟᱦᱮᱱ ᱢᱟ, ᱚᱱᱟ ᱦᱚᱸᱵᱚᱱ ᱠᱳᱥᱤᱥᱟ, ᱟᱨ ᱱᱩᱠᱩ ᱦᱚᱸ ᱱᱟᱯᱟᱭ ᱠᱚ ᱛᱟᱦᱮᱱ ᱢᱟ, ᱠᱟᱨᱚᱱ ᱱᱩᱠᱩ ᱨᱮᱱ ᱜᱤᱫᱽᱨᱟᱹ ᱜᱮᱥᱮᱭ ᱯᱟᱲᱦᱟᱣ ᱠᱚᱣᱟ᱾ ᱟᱵᱚ ᱫᱚ ᱚᱠᱟ ᱧᱮᱞ ᱠᱟᱛᱮᱫ, ᱚᱠᱟ ᱠᱚᱭᱚᱜ ᱠᱟᱛᱮᱫ ᱥᱩᱫᱷᱩ ᱢᱟᱞᱚᱛᱤ ᱢᱩᱨᱢᱩ ᱜᱮᱵᱚᱱ ᱥᱟᱯᱳᱨᱴᱮᱭᱟ, ᱱᱩᱠᱩ ᱫᱚᱵᱚᱱ ᱵᱤᱨᱳᱫᱷ ᱠᱚᱣᱟ, ᱥᱮ ᱱᱩᱠᱩ ᱜᱮᱵᱚᱱ ᱥᱟᱯᱳᱨᱴ ᱠᱚᱣᱟ, ᱢᱟᱞᱚᱛᱤ ᱢᱩᱨᱢᱩ ᱵᱚᱱ ᱵᱤᱨᱳᱫᱷᱮᱭᱟ, ᱱᱚᱝᱠᱟ ᱫᱚ ᱥᱟᱶᱛᱟ ᱮᱵᱷᱮᱱ ᱠᱳᱱᱳ ᱫᱤᱱ ᱜᱮ ᱵᱟᱭ ᱦᱩᱭ ᱦᱚᱪᱚᱣᱟᱜᱼᱟ᱾ ᱦᱳᱭ ᱢᱟ ᱥᱟᱱᱟᱢ ᱫᱤᱥᱚᱢ ᱦᱚᱲ ᱠᱚ, ᱛᱮᱦᱮᱧ ᱥᱟᱶᱛᱟ ᱮᱵᱷᱮᱱ ᱟᱨᱦᱚᱸᱭ ᱥᱮᱴᱮᱨᱮᱱᱟ, ᱡᱟᱦᱟᱸ ᱫᱚ ᱚᱱᱟ ᱢᱟᱨᱮ ᱠᱟᱛᱷᱟ, ᱡᱟᱦᱟᱸ ᱡᱤᱞᱤᱧ ᱥᱮᱨᱮᱧ ᱟᱛᱳ ᱨᱮᱱᱟᱜ ᱠᱟᱛᱷᱟ᱾ ᱱᱚᱣᱟ ᱡᱤᱞᱤᱧ ᱥᱮᱨᱮᱧ ᱟᱛᱳ ᱨᱮ ᱪᱮᱫᱟᱜ ᱥᱟᱶᱛᱟ ᱮᱵᱷᱮᱱ ᱱᱚᱰᱮ ᱦᱤᱡᱩᱜ ᱠᱟᱱᱟ ᱵᱟᱨ ᱵᱟᱨ? ᱚᱱᱟ ᱠᱟᱨᱚᱱ ᱫᱚ ᱱᱚᱰᱮ ᱡᱟᱦᱟᱸ ᱩᱴᱤ ᱠᱟᱛᱷᱟ ᱠᱟᱱᱟ, ᱡᱟᱦᱟᱸ ᱫᱟᱯᱟᱞ ᱟᱠᱟᱱ, ᱡᱟᱦᱟᱸ ᱛᱚᱯᱟᱣ ᱟᱠᱟᱱ, ᱱᱚᱣᱟ ᱚᱠᱟ ᱴᱷᱮᱡ ᱪᱚᱝ ᱵᱟᱝ ᱠᱞᱤᱭᱟᱨ ᱟᱠᱟᱱ ᱞᱮᱠᱟ ᱫᱤᱥᱚᱢ ᱦᱚᱲ ᱴᱷᱮᱡ ᱱᱚᱝᱠᱟᱱᱟᱜ ᱠᱟᱛᱷᱟ ᱢᱮᱱᱟᱜᱼᱟ, ᱵᱟᱝ ᱥᱚᱫᱚᱨ ᱟᱠᱟᱱ ᱞᱮᱠᱟ ᱯᱩᱥᱴᱟᱹᱣ ᱥᱟᱺᱦᱤᱡ ᱱᱚᱝᱠᱟᱱᱟᱜ ᱵᱩᱡᱷᱟᱹᱜ ᱠᱟᱱᱟ᱾ ᱡᱟᱦᱟᱸ ᱠᱟᱨᱚᱱ ᱛᱮ ᱥᱟᱶᱛᱟ ᱮᱵᱷᱮᱱ ᱱᱚᱰᱮᱭ ᱥᱮᱴᱮᱨ ᱟᱠᱟᱱᱟ, ᱚᱱᱟ ᱦᱚᱸ ᱟᱡ ᱟᱡ ᱛᱮᱫᱚ ᱵᱟᱝ, ᱱᱚᱰᱮ ᱫᱚᱠᱚ ᱱᱮᱣᱛᱟ ᱟᱠᱟᱫᱮᱭᱟ᱾ ᱛᱚ ᱥᱟᱶᱛᱟ ᱮᱵᱷᱮᱱ ᱨᱮᱱ ᱴᱤᱢ ᱢᱟᱠᱚ ᱥᱮᱴᱮᱨ ᱟᱠᱟᱱ ᱜᱮ, ᱢᱮᱱᱫᱚ ᱥᱟᱶᱛᱟ ᱮᱵᱷᱮᱱ ᱤᱭᱩᱴᱩᱵᱽ ᱪᱮᱱᱮᱞ, ᱚᱱᱟ ᱥᱟᱶᱛᱮ ᱵᱤᱫᱩ ᱪᱟᱸᱫᱟᱱ ᱤᱭᱩᱴᱩᱵᱽ ᱪᱮᱱᱮᱞ, ᱟᱨ ᱛᱮᱦᱮᱧ ᱡᱟᱦᱟᱸ ᱵᱚᱱ ᱧᱟᱢ ᱟᱠᱟᱫᱮᱭᱟ ᱱᱚᱰᱮ ᱚᱱᱤᱞ ᱪᱚᱱᱫᱨᱚ ᱢᱟᱱᱰᱤ ᱚᱯᱷᱤᱥᱤᱭᱟᱞ᱾ ᱛᱚ ᱛᱮᱦᱮᱧ ᱡᱟᱦᱟᱸᱭ ᱠᱚᱠᱚ ᱱᱮᱣᱛᱟ ᱟᱠᱟᱫ ᱞᱮ, ᱱᱚᱣᱟ ᱡᱤᱞᱤᱧ ᱥᱮᱨᱮᱧ ᱟᱛᱳ ᱨᱮᱱ ᱜᱩᱱᱤ ᱜᱩᱨᱤᱵ ᱠᱚ, ᱜᱟᱹᱠᱷᱩᱲᱟᱱ ᱠᱚ, ᱱᱩᱠᱩ ᱠᱚ ᱪᱮᱫ ᱞᱮᱠᱟ ᱠᱚ ᱱᱮᱣᱛᱟ ᱠᱮᱫ ᱞᱮᱭᱟ, ᱪᱮᱫ ᱠᱚ ᱠᱟᱹᱢᱤ ᱞᱟᱹᱜᱤᱫᱚᱜ ᱠᱟᱱᱟ, ᱱᱚᱣᱟ ᱟᱠᱚᱣᱟᱜ ᱢᱚᱪᱟ ᱛᱮᱵᱚᱱ ᱟᱸᱡᱚᱢ ᱛᱟᱠᱚᱣᱟ, ᱪᱮᱫ ᱞᱟᱹᱜᱤᱫ ᱠᱚ ᱱᱮᱣᱛᱟ ᱠᱮᱫ ᱞᱮᱭᱟ, ᱟᱨ ᱡᱟᱦᱟᱸ ᱠᱟᱛᱷᱟ ᱟᱯᱮ ᱞᱮ ᱥᱚᱫᱚᱨ ᱟᱵᱚᱱᱟ, ᱱᱚᱣᱟ ᱠᱚᱦᱚᱸ ᱢᱟ ᱦᱟᱸᱜ ᱟᱞᱮ ᱠᱚᱦᱚᱸ ᱞᱮ ᱢᱮᱱ ᱜᱮᱭᱟ᱾ ᱦᱳᱭ ᱢᱟ ᱜᱚᱢᱠᱮ, ᱥᱟᱨᱦᱟᱣ ᱟᱨ ᱡᱚᱦᱟᱨ᱾ ᱠᱟᱹᱴᱤᱡ ᱩᱯᱨᱩᱢ ᱵᱮᱱ ᱞᱟᱹᱭᱟ ᱟᱨ ᱪᱮᱫ ᱯᱮ ᱪᱮᱠᱟᱭ ᱞᱟᱹᱜᱤᱫ, ᱪᱮᱫ ᱞᱮᱠᱟ ᱢᱚᱱᱮ ᱠᱟᱛᱮᱫ ᱯᱮ ᱱᱮᱣᱛᱟ ᱠᱮᱫ ᱞᱮᱭᱟ ᱟᱨ ᱪᱮᱫ ᱵᱚᱱ ᱪᱮᱠᱟ ᱞᱟᱹᱜᱤᱫᱚᱜ ᱠᱟᱱᱟ? ᱡᱚᱦᱟᱨ ᱜᱮ ᱜᱚᱢᱠᱮ, ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱚᱵᱤᱱᱫᱨᱚᱱᱟᱛᱷ ᱠᱤᱥᱠᱩ᱾ ᱟᱞᱮ ᱫᱚ ᱟᱯᱮ ᱪᱮᱱᱮᱞ ᱵᱟᱞᱟ ᱠᱚᱫᱚ ᱱᱚᱣᱟ ᱠᱷᱟᱹᱛᱤᱨ ᱛᱮᱜᱮ ᱞᱮ ᱰᱟᱠᱨᱮ ᱟᱠᱟᱫ ᱯᱮᱭᱟ, ᱚᱱᱮ ᱡᱮ ᱢᱟᱲᱟᱝ ᱢᱤᱫ ᱫᱷᱟᱣ ᱵᱚᱱ ᱡᱟᱦᱟᱸ ᱫᱤᱥᱚᱢ ᱦᱚᱲ ᱛᱟᱞᱟᱨᱮ ᱠᱟᱛᱷᱟ ᱠᱚᱵᱚᱱ ᱨᱚᱲ ᱞᱮᱜᱼᱟ, ᱱᱚᱣᱟ ᱠᱟᱛᱷᱟ ᱠᱚ ᱡᱚᱛᱚ ᱟᱵᱚᱣᱟᱜ ᱠᱟᱛᱷᱟ ᱠᱚ ᱮᱲᱮ ᱠᱚ ᱢᱚᱱᱮ ᱠᱮᱫ ᱠᱷᱟᱹᱛᱤᱨ ᱟᱫᱚ ᱟᱞᱮ ᱯᱷᱟᱨᱪᱟ ᱯᱷᱟᱨᱪᱤ ᱛᱮᱦᱮᱧ ᱢᱟᱱᱮ ᱫᱤᱥᱚᱢ ᱦᱚᱲ ᱛᱟᱞᱟᱨᱮ ᱨᱚᱲ ᱥᱟᱱᱟᱭᱮᱫ ᱞᱮᱭᱟ ᱡᱮ ᱵᱟᱥᱛᱚᱵ ᱵᱤᱪᱟᱹᱨ ᱡᱮᱢᱚᱱ ᱦᱩᱭᱩᱜ ᱢᱟ, ᱵᱟᱥᱛᱚᱵ ᱠᱚ ᱢᱚᱱᱮ ᱢᱟ ᱡᱮ ᱟᱞᱮ ᱮᱲᱮ ᱠᱟᱛᱷᱟ ᱫᱚ ᱵᱟᱝ, ᱥᱟᱹᱨᱤ ᱠᱟᱛᱷᱟ ᱞᱮ ᱞᱟᱹᱭ ᱞᱟᱹᱜᱤᱫᱚᱜ ᱠᱟᱱᱟ᱾ ᱟᱨ ᱯᱟᱹᱦᱤᱞ ᱦᱚᱸ ᱥᱟᱹᱨᱤ ᱠᱟᱛᱷᱟ ᱞᱮ ᱞᱟᱹᱭ ᱠᱮᱫᱟ, ᱮᱲᱮ ᱠᱟᱛᱷᱟ ᱛᱤᱥ ᱦᱚᱸ ᱵᱟᱞᱮ ᱞᱟᱹᱭ ᱠᱮᱫᱟ ᱟᱨ ᱱᱤᱛ ᱦᱚᱸ ᱵᱟᱞᱮ ᱞᱟᱹᱭᱟ᱾ ᱟᱞᱮ ᱫᱚ ᱥᱟᱹᱨᱤ ᱠᱟᱛᱷᱟ ᱥᱚᱫᱚᱨ ᱞᱟᱹᱜᱤᱫ ᱛᱮ ᱟᱞᱮ ᱛᱮᱦᱮᱧ ᱟᱯᱮ ᱯᱩᱥᱴᱟᱹ ᱯᱩᱥᱴᱤ ᱠᱟᱛᱷᱟ ᱥᱚᱫᱚᱨ ᱞᱟᱹᱜᱤᱫ ᱛᱮ ᱟᱨᱦᱚᱸ ᱫᱚᱦᱲᱟ ᱛᱮᱞᱮ ᱱᱮᱣᱛᱟ ᱟᱠᱟᱫ ᱯᱮᱭᱟ᱾ ᱱᱚᱣᱟ ᱞᱟᱹᱜᱤᱫ ᱛᱮ ᱟᱞᱮ ᱱᱤᱛᱚᱜ ᱱᱚᱜᱼᱚᱭ ᱡᱟᱦᱟᱸ ᱠᱟᱹᱢᱤ ᱦᱚᱨᱟ ᱞᱮ ᱥᱴᱟᱨᱴ ᱟᱠᱟᱫᱼᱟ ᱥᱮ ᱥᱟᱢᱟᱝ ᱠᱟᱜᱼᱟ, ᱱᱚᱣᱟ ᱠᱟᱹᱢᱤ ᱦᱚᱨᱟ ᱜᱮ ᱱᱚᱜᱼᱚᱭ ᱵᱚᱱ ᱮᱛᱚᱦᱚᱵ ᱫᱟ᱾ ᱟᱨ ᱱᱚᱣᱟ ᱟᱞᱮ ᱮᱲᱮ ᱠᱟᱛᱷᱟ ᱵᱟᱝᱞᱮ ᱨᱚᱲᱟ ᱥᱮ ᱥᱟᱹᱨᱤ ᱠᱟᱛᱷᱟ ᱵᱚ ᱨᱚᱲᱟ, ᱱᱚᱣᱟ ᱞᱮᱠᱟᱛᱮ ᱟᱵᱚᱣᱟᱜ ᱡᱟᱦᱟᱸ ᱥᱤᱥᱴᱮᱢ ᱟᱹᱨᱤ ᱠᱟᱱᱟ ᱢᱟᱹᱡᱷᱤ ᱢᱚᱬᱮ ᱦᱚᱲ ᱠᱚᱣᱟᱜ ᱥᱮ ᱫᱤᱥᱚᱢ ᱨᱮᱱ ᱦᱚᱲ ᱠᱚᱣᱟᱜ, ᱱᱚᱣᱟ ᱞᱮᱠᱟᱛᱮ ᱟᱞᱮ ᱞᱚᱴᱟ ᱫᱟᱜ ᱮᱢᱟᱱ ᱥᱟᱹᱠᱷᱤ ᱠᱟᱛᱮᱫ ᱮᱠᱫᱚᱢ ᱥᱟᱹᱨᱤ ᱠᱟᱛᱷᱟ ᱞᱮ ᱨᱚᱲᱟ᱾ ᱛᱤᱥ ᱨᱮᱦᱚᱸ ᱯᱮᱸᱫᱽᱞᱟ ᱠᱟᱛᱷᱟ ᱵᱟᱝ ᱨᱚᱲ ᱞᱮᱠᱟ ᱟᱞᱮ ᱮᱠᱫᱚᱢ ᱱᱚᱣᱟ ᱢᱟᱱᱮ ᱥᱟᱹᱠᱷᱤ ᱥᱚᱵᱷᱟ ᱠᱟᱛᱮᱫ ᱱᱚᱜᱼᱚᱭ ᱠᱟᱹᱢᱤ ᱞᱮ ᱮᱛᱚᱦᱚᱵ ᱮᱫᱟ᱾ ᱮᱲᱮ ᱠᱟᱛᱷᱟ ᱵᱟᱝ ᱨᱚᱲ ᱠᱟᱛᱮᱫ ᱥᱟᱹᱨᱤ ᱠᱟᱛᱷᱟ ᱨᱮᱞᱮ ᱥᱟᱢᱟᱝᱚᱜ ᱠᱟᱱᱟ᱾ ᱱᱚᱣᱟ ᱜᱮ ᱫᱤᱥᱚᱢ ᱦᱚᱲ ᱴᱷᱮᱱ ᱟᱞᱮᱭᱟᱜ ᱢᱟᱱᱮ ᱤᱭᱟᱹ ᱥᱚᱫᱚᱨ ᱛᱟᱦᱮᱱ ᱠᱟᱱᱟ ᱟᱨ ᱪᱮᱫ᱾ ᱴᱷᱤᱠ, ᱴᱷᱤᱠ, ᱴᱷᱤᱠ᱾ ᱛᱚ ᱥᱟᱱᱟᱢ ᱫᱤᱥᱚᱢ ᱦᱚᱲ ᱧᱮᱞ ᱥᱟᱸᱜᱮᱭᱮᱫᱼᱟ ᱵᱚᱱ, ᱛᱮᱦᱮᱧᱟᱜ ᱡᱟᱦᱟᱸ ᱠᱟᱛᱷᱟ ᱠᱟᱱᱟ, ᱟᱹᱰᱤ ᱜᱟᱱ ᱦᱚᱲ ᱵᱚᱱ ᱢᱮᱱᱮᱫ ᱜᱮᱭᱟ ᱡᱮ ᱥᱟᱶᱛᱟ ᱮᱵᱷᱮᱱ ᱫᱚ ᱥᱠᱨᱤᱯᱴᱮᱰ ᱠᱚᱱᱴᱮᱱᱴ ᱠᱟᱱ ᱛᱟᱭᱟ᱾ ᱠᱤᱪᱷᱩ ᱜᱟᱱ ᱦᱚᱲ ᱠᱚ ᱟᱛᱮᱫ ᱥᱟᱶᱛᱟ ᱮᱵᱷᱮᱱ ᱴᱤᱢᱮ ᱪᱟᱞᱟᱣ ᱞᱮᱱᱟ ᱟᱨ ᱠᱤᱪᱷᱩ ᱜᱟᱱ ᱦᱚᱲ ᱠᱚ ᱟᱛᱮᱫ ᱱᱚᱣᱟ ᱠᱚ ᱟᱠᱚ ᱞᱮᱠᱟ ᱛᱮᱠᱚ ᱵᱮᱱᱟᱣ ᱟᱠᱟᱫᱼᱟ᱾ ᱢᱮᱱᱠᱷᱟᱱ ᱱᱚᱣᱟ ᱫᱚ ᱡᱟᱦᱟᱸ ᱛᱤᱱᱟᱹᱜ ᱜᱮᱵᱚᱱ ᱢᱮᱱᱟ, ᱱᱚᱣᱟ ᱫᱚ ᱯᱩᱨᱟᱹᱯᱩᱨᱤ ᱜᱟᱞᱟᱛ ᱠᱟᱱᱟ, ᱮᱲᱮ ᱠᱟᱛᱷᱟ ᱠᱟᱱᱟ᱾ ᱢᱮᱱᱠᱷᱟᱱ ᱥᱟᱶᱛᱟ ᱮᱵᱷᱮᱱ ᱜᱮ ᱡᱩᱫᱤ ᱮᱲᱮ ᱜᱮᱭᱟ, ᱥᱮ ᱡᱩᱫᱤ ᱱᱩᱠᱩ ᱟᱹᱛᱩ ᱦᱚᱲ ᱠᱚ ᱮᱲᱮ ᱜᱮᱭᱟ, ᱢᱮᱱᱠᱷᱟᱱ ᱟᱹᱛᱩ ᱦᱚᱲ ᱥᱮ ᱥᱟᱶᱛᱟ ᱮᱵᱷᱮᱱ ᱦᱚᱸ ᱚᱱᱠᱟᱱᱟᱜ ᱫᱚ ᱵᱟᱝ ᱠᱟᱹᱢᱤ ᱞᱮᱠ ᱠᱟᱱᱟ, ᱡᱟᱦᱟᱸ ᱫᱚ ᱵᱚᱸᱜᱟ ᱵᱩᱨᱩ ᱠᱚᱵᱚᱱ ᱪᱷᱟᱸᱫᱟ ᱠᱚᱣᱟ, ᱵᱚᱸᱜᱟ ᱵᱩᱨᱩ ᱠᱚᱵᱚᱱ ᱚᱯᱚᱢᱟᱱ ᱠᱚᱣᱟ᱾ ᱟᱨ ᱛᱮᱦᱮᱧ ᱡᱟᱦᱟᱸ ᱨᱮᱜᱮ ᱟᱵᱚ ᱠᱟᱛᱷᱟ ᱠᱟᱛᱷᱟ ᱛᱮᱠᱚ ᱢᱮᱱᱟ, ᱟᱢ ᱥᱟᱹᱨᱤᱜᱮ ᱱᱩᱭ ᱵᱚᱸᱜᱟ ᱡᱚᱴᱮᱫ ᱠᱟᱛᱮᱫ ᱢᱮᱱ ᱢᱮᱥᱮ, ᱡᱟᱦᱮᱨ ᱨᱮ ᱟᱢ ᱛᱤ ᱫᱚᱦᱚ ᱠᱟᱛᱮᱫ ᱢᱮᱱ ᱢᱮᱥᱮ, ᱱᱚᱝᱠᱟ ᱠᱚ ᱢᱮᱱ ᱛᱟᱵᱚᱱ ᱜᱮᱭᱟ᱾ ᱢᱮᱱᱠᱷᱟᱱ ᱵᱚᱸᱜᱟ ᱵᱩᱨᱩ ᱩᱱᱟᱹᱜ ᱜᱮᱵᱚᱱ ᱵᱚᱛᱚᱨ ᱟᱠᱚᱣᱟ ᱟᱨ ᱩᱱᱟᱹᱜ ᱜᱮᱵᱚᱱ ᱯᱟᱹᱛᱭᱟᱹᱣ ᱟᱠᱚᱣᱟ, ᱩᱱᱟᱹᱜ ᱜᱮᱵᱚᱱ ᱵᱷᱚᱨᱥᱟ ᱟᱠᱚᱣᱟ, ᱡᱟᱦᱟᱸ ᱠᱟᱨᱚᱱ ᱛᱮ ᱛᱮᱦᱮᱧ ᱡᱮᱞᱮᱧ ᱥᱮᱨᱮᱧ ᱟᱹᱛᱩ ᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱱᱩᱠᱩ ᱩᱱᱠᱩ ᱵᱚᱸᱜᱟ ᱵᱩᱨᱩ ᱠᱚᱣᱟᱜ ᱛᱷᱩᱢ ᱟᱥᱤᱥ ᱦᱟᱛᱟᱣ ᱠᱟᱛᱮᱫ, ᱡᱟᱦᱟᱸ ᱥᱟᱹᱜᱩᱱ ᱞᱚᱴᱟ ᱫᱟᱜ, ᱫᱷᱚᱨᱚᱢ ᱞᱚᱴᱟ ᱫᱟᱜ ᱫᱚᱦᱚ ᱠᱟᱛᱮᱫ ᱛᱮᱦᱮᱧᱟᱜ ᱠᱟᱹᱢᱤ ᱠᱚ ᱞᱟᱦᱟᱭ ᱞᱟᱹᱜᱤᱫᱚᱜ ᱠᱟᱱᱟ᱾ ᱛᱚ ᱱᱚᱰᱮ ᱟᱵᱚ ᱵᱤᱪᱟᱹᱨ ᱞᱟᱜᱟᱣ ᱵᱚᱱᱟ, ᱥᱟᱶᱛᱟ ᱮᱵᱷᱮᱱ ᱫᱚ ᱠᱳᱱᱳ ᱱᱚᱰᱮ ᱯᱞᱮᱱᱤᱝ ᱵᱟᱹᱱᱩᱜ ᱛᱟᱭᱟ, ᱟᱠᱚ ᱛᱮᱠᱚ ᱱᱮᱣᱛᱟᱭᱮ ᱠᱟᱱᱟ, ᱡᱟᱦᱟᱸ ᱞᱮᱠᱟ ᱠᱚ ᱠᱟᱹᱢᱤ ᱠᱟᱱᱟ ᱚᱱᱟᱭ ᱥᱚᱫᱚᱨᱮᱜᱼᱟ᱾ ᱟᱨ ᱱᱤᱛᱚᱜ ᱵᱚᱱ ᱧᱮᱞᱟ ᱪᱮᱫ ᱠᱚ ᱠᱟᱹᱢᱤ ᱞᱟᱹᱜᱤᱫᱚᱜ ᱠᱟᱱᱟ᱾ ᱦᱳᱭ ᱢᱟ ᱜᱚᱢᱠᱮ, ᱪᱮᱫ ᱠᱚᱯᱮ ᱠᱟᱹᱢᱤ ᱞᱟᱹᱜᱤᱫᱚᱜ, ᱠᱟᱹᱴᱤᱡ ᱫᱤᱥᱚᱢ ᱦᱚᱲ ᱠᱚ ᱧᱮᱞ ᱜᱚᱴᱟᱭᱟ᱾ ᱦᱳᱭ, ᱱᱤᱛᱚᱜ ᱵᱚᱱ ᱧᱮᱞᱮᱜᱼᱟ ᱡᱟᱦᱟᱸ ᱫᱚ ᱥᱟᱹᱜᱩᱱ ᱞᱚᱴᱟ ᱫᱟᱜ, ᱫᱷᱚᱨᱚᱢ ᱞᱚᱴᱟ ᱫᱟᱜ ᱫᱚᱦᱚᱭ ᱞᱟᱹᱜᱤᱫ ᱞᱟᱦᱟᱛᱮ ᱜᱮᱡ ᱜᱩᱨᱤᱡᱮᱜᱼᱟ ᱠᱚ᱾ ᱟᱵᱚ ᱡᱟᱦᱟᱸ ᱞᱮᱠᱟ ᱧᱮᱞ ᱟᱠᱟᱫ ᱵᱚᱱ, ᱡᱟᱦᱟᱱᱟᱜ ᱟᱪᱟᱨ ᱵᱤᱪᱟᱹᱨ ᱨᱮ ᱡᱟᱦᱟᱸ ᱞᱮᱠᱟᱱᱟᱜ ᱜᱮ ᱚᱱᱠᱟᱱᱟᱜ ᱥᱟᱶᱛᱟ ᱥᱮᱨᱣᱟ ᱨᱮᱱᱟᱜ ᱠᱟᱹᱢᱤ ᱛᱟᱦᱮᱱ ᱛᱟᱵᱚᱱᱟ, ᱚᱱᱟ ᱞᱟᱹᱜᱤᱫ ᱢᱟᱲᱟᱝ ᱠᱚ ᱜᱩᱨᱤᱡ ᱯᱟᱹᱨᱤᱭᱟ᱾ ᱟᱨ ᱱᱤᱛᱚᱜ ᱟᱠᱚ ᱡᱟᱦᱟᱸ ᱥᱟᱹᱜᱩᱱ ᱞᱚᱴᱟ ᱫᱟᱜ ᱡᱟᱦᱟᱸ ᱱᱚᱰᱮ ᱠᱚ ᱫᱚᱦᱚᱭ ᱞᱟᱹᱜᱤᱫ, ᱡᱟᱦᱟᱸ ᱱᱚᱰᱮ ᱵᱚᱱ ᱧᱮᱞᱮᱜᱼᱟ ᱯᱟᱛᱲᱟ ᱪᱮᱛᱟᱱ ᱨᱮ ᱢᱮᱱᱟᱜᱼᱟ ᱡᱟᱦᱟᱸ ᱥᱟᱹᱜᱩᱱ ᱞᱚᱴᱟ ᱫᱟᱜ, ᱡᱟᱦᱟᱸ ᱫᱚ ᱩᱞ ᱥᱟᱠᱟᱢ ᱟᱛᱮᱫ᱾ ᱟᱵᱚ ᱵᱚᱱ ᱵᱟᱲᱟᱭ ᱜᱮᱭᱟ ᱵᱟᱯᱞᱟ ᱵᱤᱦᱟᱹ ᱠᱚᱨᱮ ᱥᱮ ᱥᱟᱱᱟᱢᱟᱜ ᱨᱮᱜᱮ ᱡᱚᱠᱷᱚᱱ ᱜᱮ ᱞᱚᱴᱟ ᱫᱟᱜ ᱫᱚᱲᱚᱢᱚᱜᱼᱟ ᱥᱟᱹᱜᱩᱱ ᱧᱩᱛᱩᱢ ᱛᱮ, ᱛᱚᱠᱷᱚᱱ ᱱᱚᱣᱟ ᱨᱮ ᱩᱞ ᱰᱷᱟᱹᱨᱣᱟᱹᱜ ᱦᱚᱸ ᱱᱚᱰᱮ ᱥᱟᱢᱵᱟᱣ ᱛᱟᱦᱮᱱᱟ᱾ ᱢᱟᱱᱮ ᱟᱵᱚ ᱱᱚᱣᱟ ᱠᱞᱤᱭᱟᱨᱚᱜ ᱢᱟᱵᱚᱱ ᱡᱮ ᱛᱮᱦᱮᱧ ᱡᱟᱦᱟᱸ ᱨᱚᱲᱚᱜ ᱠᱟᱱᱟ, ᱱᱚᱣᱟ ᱨᱚᱲ ᱫᱚ ᱵᱚᱸᱜᱟ ᱵᱩᱨᱩ ᱠᱚᱦᱚᱸ ᱠᱚ ᱧᱩᱢ ᱟᱛᱮᱱᱟ᱾ ᱱᱚᱣᱟ ᱠᱷᱚᱡ ᱡᱟᱦᱟᱸᱭ ᱮᱲᱮ ᱠᱟᱛᱷᱟᱭ ᱨᱚᱲᱟ, ᱩᱱᱤ ᱫᱚ ᱟᱹᱰᱤ ᱢᱟᱨᱟᱝ ᱯᱟᱯᱤ ᱦᱚᱲ ᱠᱟᱱᱟᱭ᱾ ᱥᱟᱶᱛᱟ ᱞᱟᱹᱜᱤᱫ ᱱᱩᱭ ᱫᱚ ᱵᱟᱝ ᱨᱚᱲ ᱜᱮ ᱵᱷᱟᱜᱮᱭᱟ, ᱥᱟᱶᱛᱟ ᱞᱟᱹᱜᱤᱫ ᱟᱹᱰᱤ ᱢᱟᱨᱟᱝ ᱠᱷᱚᱛᱤᱠᱟᱨᱚᱠ ᱦᱚᱲ ᱠᱟᱱᱟᱭ᱾ ᱟᱨ ᱱᱚᱝᱠᱟᱱᱟᱜ ᱡᱟᱭᱜᱟ ᱨᱮ ᱡᱟᱦᱟᱸᱭ ᱨᱚᱲᱟᱭ, ᱩᱱᱤ ᱫᱚ ᱡᱟᱹᱱᱤᱡ ᱵᱚᱸᱜᱟ ᱵᱩᱨᱩ ᱦᱚᱸ ᱟᱭᱟᱜ ᱠᱩᱲᱟᱹᱭ ᱫᱚᱭ ᱮᱢᱟᱭ ᱜᱮᱭᱟ ᱢᱮᱱᱛᱮ ᱥᱟᱶᱛᱟ ᱮᱵᱷᱮᱱ ᱦᱚᱸᱭ ᱢᱮᱱᱟ᱾ ᱛᱚ ᱛᱮᱦᱮᱧ ᱱᱚᱣᱟ ᱥᱟᱹᱜᱩᱱ ᱞᱚᱴᱟ ᱫᱟᱜ ᱫᱚᱲᱚᱢ ᱠᱟᱛᱮᱫ ᱪᱮᱫ ᱠᱚ ᱨᱚᱲ ᱞᱟᱹᱜᱤᱫ, ᱪᱮᱫ ᱵᱟᱠᱚ ᱪᱮᱠᱟᱭ ᱞᱟᱹᱜᱤᱫ, ᱱᱚᱣᱟ ᱵᱚᱱ ᱧᱮᱞ ᱥᱟᱸᱜᱮ ᱛᱟᱠᱚᱣᱟ᱾ ᱢᱟ ᱮᱸᱰᱮᱠᱷᱟᱱ ᱫᱤᱥᱚᱢ ᱦᱚᱲ ᱠᱚ, ᱡᱟᱦᱟᱸ ᱟᱯᱮ ᱯᱮ ᱢᱮᱱ ᱞᱮᱫᱟ ᱡᱮ ᱟᱢ ᱚᱲᱟᱜ ᱠᱷᱚᱱ ᱜᱮ ᱵᱷᱤᱰᱤᱭᱳᱢ ᱵᱮᱱᱟᱣ ᱮᱫᱟ, ᱚᱸᱰᱮ ᱫᱚ ᱵᱟᱢ ᱪᱟᱞᱟᱜ ᱠᱟᱱᱟ᱾ ᱟᱫᱚ ᱚᱲᱟᱜ ᱠᱷᱚᱱ ᱨᱮ ᱡᱟᱦᱟᱸᱧ ᱢᱮᱱ ᱠᱟᱫᱟ, ᱱᱤᱛ ᱦᱚᱸ ᱚᱱᱟᱜᱤᱧ ᱢᱮᱱ ᱮᱫᱟ᱾ ᱟᱨ ᱱᱩᱠᱩ ᱡᱮᱞᱮᱧ ᱥᱮᱨᱮᱧ ᱨᱮᱱᱟᱜ ᱟᱹᱛᱩ ᱦᱚᱲ ᱠᱚ ᱢᱮᱱᱟᱜ ᱠᱚᱣᱟ, ᱚᱱᱟ ᱥᱟᱢᱟᱝ ᱨᱮ ᱛᱮᱦᱮᱧ ᱱᱚᱜᱼᱚᱭ ᱧᱮᱞ ᱯᱮ, ᱫᱷᱚᱨᱚᱢ ᱞᱚᱴᱟ ᱫᱟᱜ ᱫᱚᱲᱚᱢ ᱠᱟᱛᱮᱫ ᱛᱮᱦᱮᱧ ᱥᱟᱹᱨᱤ ᱠᱟᱛᱷᱟ ᱱᱚᱰᱮ ᱨᱚᱲ ᱞᱟᱹᱜᱤᱫ ᱟᱹᱛᱩ ᱦᱚᱲ ᱢᱮᱱᱟᱜ ᱠᱚᱣᱟ᱾ ᱛᱮᱦᱮᱧ ᱟᱯᱮ ᱥᱟᱱᱟᱢ ᱫᱤᱥᱚᱢ ᱦᱚᱲ ᱯᱮ ᱵᱟᱰᱟᱭ ᱧᱟᱢᱟ ᱛᱮᱦᱮᱧᱟᱜ ᱵᱷᱤᱰᱤᱭᱳ ᱛᱟᱞᱟᱛᱮ ᱡᱮ ᱚᱠᱟᱴᱟᱜ ᱥᱟᱹᱨᱤ ᱟᱨ ᱚᱠᱟᱴᱟᱜ ᱮᱲᱮ ᱠᱟᱱᱟ ᱢᱮᱱᱛᱮ᱾ ᱱᱚᱣᱟ ᱛᱮᱜᱮ ᱟᱯᱮ ᱯᱮ ᱵᱩᱡᱽ ᱧᱟᱢᱟ ᱟᱨ ᱚᱱᱛᱚᱨ ᱵᱷᱤᱛᱚᱨ ᱨᱮ ᱟᱯᱮᱭᱟᱜ ᱢᱚᱱᱮ ᱡᱤᱣᱤ ᱨᱟᱜᱽ ᱛᱟᱯᱮᱭᱟ ᱛᱮᱦᱮᱧᱟᱜ ᱵᱷᱤᱰᱤᱭᱳ ᱨᱮᱱᱟᱜ ᱧᱮᱞ ᱠᱟᱛᱮᱫ ᱜᱮ᱾ ᱟᱫᱚ ᱢᱟ ᱮᱸᱰᱮᱠᱷᱟᱱ ᱜᱚᱢᱠᱮ ᱠᱚ, ᱛᱮᱦᱮᱧ ᱢᱟ ᱟᱵᱮᱱ ᱱᱚᱣᱟ ᱠᱟᱹᱢᱤ ᱦᱚᱨᱟ ᱵᱟᱹᱭ ᱵᱟᱹᱭᱛᱮ ᱢᱟᱲᱟᱝ ᱥᱮᱫ ᱤᱫᱤ ᱵᱮᱱ᱾ ᱦᱳᱭ, ᱟᱫᱚ ᱱᱚᱰᱮ ᱦᱟᱸᱜ ᱡᱟᱦᱟᱸ ᱚᱱᱤᱞ ᱪᱚᱱᱫᱨᱚ ᱢᱟᱱᱰᱤ ᱱᱚᱰᱮ ᱦᱮᱡ ᱟᱠᱟᱱᱟᱭ, ᱡᱮᱦᱮᱛᱩ ᱥᱟᱶᱛᱟ ᱮᱵᱷᱮᱱ ᱦᱚᱸ ᱠᱩᱠᱞᱤ ᱨᱮᱱᱟᱜ ᱫᱚᱨᱠᱟᱨ ᱠᱟᱱ ᱛᱟᱭᱟ᱾ ᱟᱪᱪᱷᱟ ᱚᱱᱤᱞ ᱜᱚᱢᱠᱮ, ᱟᱵᱮᱱ ᱦᱟᱸᱜ ᱧᱮᱞ ᱟᱠᱟᱫ ᱵᱮᱱᱟᱞᱮ ᱥᱳᱥᱟᱞ ᱢᱤᱰᱤᱭᱟ ᱨᱮ, ᱵᱟᱝᱢᱟ ᱱᱚᱝᱠᱟ ᱦᱚᱸ ᱵᱷᱟᱭᱨᱟᱞ ᱟᱠᱟᱱᱟ ᱡᱮ ᱡᱤᱞᱤᱧ ᱥᱮᱨᱮᱧ ᱟᱹᱛᱩ ᱠᱚ ᱜᱚᱜ ᱤᱫᱤᱭᱮᱫ ᱵᱮᱱᱟ᱾ ᱟᱵᱮᱱ ᱢᱟ ᱛᱤᱦᱤᱧ ᱡᱤᱞᱤᱧ ᱥᱮᱨᱮᱧ ᱨᱮᱜᱮ ᱢᱮᱱᱟᱜ ᱵᱮᱱᱟ, ᱢᱟᱥᱮ ᱱᱚᱣᱟ ᱫᱚ ᱪᱮᱫ ᱞᱮᱠᱟᱨᱮ ᱪᱤᱠᱟᱹ ᱞᱮᱱᱟ? ᱪᱮᱫᱟᱜ ᱚᱱᱠᱟᱱᱟᱜ ᱯᱷᱩᱴᱮᱡᱽ ᱥᱚᱫᱚᱨ ᱞᱮᱱᱟ ᱡᱮ ᱟᱵᱮᱱ ᱡᱤᱞᱤᱧ ᱥᱮᱨᱮᱧ ᱠᱚ ᱜᱚᱜ ᱟᱹᱜᱩᱭᱮᱫ ᱵᱮᱱᱟ? ᱦᱮᱸ, ᱡᱟᱦᱟᱸᱭ ᱫᱚ ᱴᱨᱮᱱᱰ ᱚᱯᱷ ᱥᱟᱱᱛᱟᱞ ᱥᱳᱢᱱᱟᱛᱷ, ᱟᱢᱤᱧ ᱞᱟᱹᱭᱟᱢ ᱠᱟᱱᱟ, ᱟᱢ ᱱᱚᱣᱟ ᱡᱮᱞᱮᱧ ᱥᱮᱨᱮᱧ ᱟᱹᱛᱩ ᱨᱮ ᱱᱚᱜᱼᱚᱭ ᱫᱷᱚᱨᱚᱢ ᱞᱚᱴᱟ ᱫᱟᱜ ᱥᱟᱢᱟᱝ ᱠᱟᱛᱮ ᱤᱧᱤᱧ ᱨᱚᱲ ᱮᱫᱟ, ᱡᱟᱦᱟᱸ ᱫᱚ ᱚᱱᱟ ᱯᱷᱤᱞᱢ ᱨᱮᱱᱟᱜ ᱠᱞᱤᱯ ᱤᱧᱮᱢ ᱵᱮᱵᱚᱦᱟᱨ ᱞᱮᱫ ᱛᱤᱧᱟ, ᱡᱮ ᱦᱚᱸᱜᱼᱚᱭ ᱱᱚᱜᱼᱚ ᱱᱚᱝᱠᱟ ᱚᱱᱤᱞ ᱪᱚᱱᱫᱨᱚ ᱢᱟᱱᱰᱤ ᱫᱚ ᱡᱮ ᱮᱠᱫᱚᱢ ᱥᱩᱠᱨᱤ ᱞᱮᱠᱟ ᱛᱚᱞ ᱠᱟᱛᱮ ᱡᱮᱞᱮᱧ ᱥᱮᱨᱮᱧ ᱟᱹᱛᱩ ᱠᱚ ᱤᱫᱤᱭᱮ ᱠᱟᱱᱟ᱾ ᱛᱚ ᱛᱮᱦᱮᱧ ᱟᱢ ᱱᱚᱰᱮ ᱠᱷᱚᱱ ᱜᱮ ᱥᱤᱠᱷᱱᱟᱹᱛ ᱞᱟᱝ ᱮᱢᱟᱢ ᱠᱟᱱᱟ ᱥᱮ ᱠᱚᱲᱟ ᱵᱟᱨᱛᱟ ᱞᱟᱝ ᱮᱢᱟᱢ ᱠᱟᱱᱟ᱾ ᱛᱮᱦᱮᱧ ᱱᱩᱠᱩ ᱥᱟᱱᱟᱢ ᱟᱹᱛᱩ ᱦᱚᱲ ᱢᱮᱱᱟᱜ ᱠᱚᱣᱟ ᱱᱚᱣᱟ ᱡᱮᱞᱮᱧ ᱥᱮᱨᱮᱧ ᱨᱮᱱ᱾ ᱛᱮᱦᱮᱧ ᱱᱚᱰᱮ ᱠᱷᱚᱱ ᱜᱮ ᱟᱹᱛᱩ ᱦᱚᱲ ᱟᱛᱮᱫ ᱟᱢ ᱟᱸᱡᱚᱢ ᱠᱟᱜ ᱢᱮ, ᱛᱮᱦᱮᱧ ᱠᱷᱚᱱ ᱡᱩᱫᱤ ᱱᱚᱝᱠᱟ ᱠᱞᱤᱯ ᱯᱷᱤᱞᱢ ᱨᱮᱱᱟᱜ ᱵᱮᱵᱚᱦᱟᱨ ᱛᱤᱧᱟ ᱟᱨ ᱛᱮᱦᱮᱧ ᱱᱚᱝᱠᱟ ᱠᱟᱛᱮᱫ ᱡᱩᱫᱤ ᱮᱲᱮ ᱠᱟᱛᱷᱟᱢ ᱞᱟᱹᱭ ᱥᱚᱫᱚᱨᱟ, ᱮᱸᱰᱮᱠᱷᱟᱱ ᱟᱢ ᱫᱚ ᱡᱮ ᱟᱫᱚ ᱛᱤᱥ ᱨᱮᱦᱚᱸ ᱤᱠᱟᱹ ᱫᱚ ᱵᱟᱢ ᱧᱟᱢᱟ᱾ ᱛᱮᱦᱮᱧ ᱱᱚᱰᱮ ᱠᱷᱚᱱ ᱱᱚᱣᱟ ᱫᱷᱚᱨᱚᱢ ᱞᱚᱴᱟ ᱫᱟᱜ ᱥᱟᱢᱟᱝ ᱠᱟᱛᱮᱫ ᱤᱧ ᱠᱟᱛᱷᱟᱧ ᱨᱚᱲ ᱠᱮᱫᱟ ᱟᱨ ᱱᱚᱣᱟ ᱪᱮᱞᱮᱧᱡᱽ ᱤᱧ ᱮᱢᱟᱫ ᱢᱮᱭᱟ᱾ ᱟᱨ ᱱᱚᱣᱟ ᱥᱟᱹᱜᱩᱱ ᱫᱷᱚᱨᱚᱢ ᱞᱚᱴᱟ ᱫᱟᱜ ᱫᱚᱲᱚᱢ ᱠᱟᱛᱮ ᱡᱟᱦᱟᱸᱭ ᱠᱚ ᱡᱩᱫᱤ ᱠᱞᱤᱯ ᱯᱮ ᱦᱟᱛᱟᱣᱟ, ᱦᱟᱛᱟᱣ ᱛᱮ ᱫᱳᱥ ᱵᱟᱹᱱᱩᱜᱼᱟ, ᱢᱮᱱᱠᱷᱟᱱ ᱵᱮᱥᱟᱜ ᱥᱚᱫᱚᱨ ᱛᱟᱵᱚᱱ ᱯᱮ, ᱡᱟᱦᱟᱸ ᱫᱚ ᱞᱚᱡᱤᱠᱮᱞᱤ ᱠᱟᱱᱟ, ᱚᱱᱟ ᱥᱚᱫᱚᱨ ᱛᱟᱵᱚᱱ ᱯᱮ᱾ ᱵᱟᱠᱷᱟᱡ ᱱᱩᱠᱩ ᱡᱟᱦᱟᱸ ᱵᱷᱤᱰᱤᱭᱳ ᱱᱚᱣᱟ ᱵᱚᱱ ᱦᱟᱛᱟᱣᱟ, ᱥᱟᱹᱜᱩᱱ ᱞᱚᱴᱟ ᱫᱟᱜ ᱫᱚᱲᱚᱢ ᱠᱟᱛᱮ ᱱᱚᱣᱟ ᱵᱷᱤᱰᱤᱭᱳ ᱵᱮᱱᱟᱜ ᱠᱟᱱᱟ, ᱡᱟᱦᱟᱸᱭ ᱡᱩᱫᱤ ᱱᱚᱣᱟ ᱵᱷᱤᱰᱤᱭᱳ ᱦᱟᱛᱟᱣ ᱠᱟᱛᱮ ᱩᱞᱴᱟᱹ ᱯᱟᱞᱴᱟ ᱵᱤᱯᱚᱨᱤᱛ ᱤᱝᱜᱤᱛ ᱮ ᱮᱢᱟ, ᱱᱩᱭ ᱫᱚ ᱠᱤᱱᱛᱩ ᱵᱚᱸᱜᱟ ᱵᱩᱨᱩ ᱦᱚᱸ ᱵᱟᱭ ᱤᱠᱟᱹ ᱠᱟᱭᱟ ᱢᱮᱱᱛᱮ ᱥᱟᱶᱛᱟ ᱮᱵᱷᱮᱱ ᱦᱚᱸ ᱢᱚᱱᱮ ᱠᱷᱚᱡ ᱮ ᱟᱹᱭᱠᱟᱹᱣᱟ᱾ ᱛᱚ ᱜᱚᱢᱠᱮ, ᱠᱟᱹᱴᱤᱡ ᱤᱧ ᱠᱩᱞᱤ ᱢᱮᱭᱟ, ᱨᱚᱵᱤᱱᱫᱨᱚ ᱜᱚᱢᱠᱮ, ᱟᱪᱪᱷᱟ ᱢᱟᱥᱮ, ᱡᱟᱦᱟᱸ ᱢᱤᱫᱴᱮᱱ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱛᱟᱦᱮᱸ ᱠᱟᱱᱟ ᱡᱮ ᱵᱟᱝᱢᱟ ᱡᱤᱞᱤᱧ ᱥᱮᱨᱮᱧ ᱠᱚ ᱜᱚᱜ ᱟᱹᱜᱩᱭᱮ ᱠᱟᱱᱟ ᱚᱱᱤᱞ ᱪᱚᱱᱫᱨᱚ ᱢᱟᱱᱰᱤ, ᱥᱟᱹᱨᱤ ᱜᱮᱯᱮ ᱜᱚᱜ ᱟᱹᱜᱩ ᱟᱠᱟᱫᱮᱭᱟ? ᱵᱟᱝᱟ ᱜᱚᱢᱠᱮ, ᱱᱚᱣᱟ ᱫᱚ ᱥᱟᱱᱟᱢ ᱵᱷᱤᱰᱤᱭᱳ ᱢᱟᱨᱯᱷᱚᱛ ᱛᱮᱠᱚ ᱠᱚᱨᱟᱣ ᱟᱠᱟᱫᱼᱟ, ᱢᱮᱱᱠᱷᱟᱱ ᱟᱞᱮ ᱫᱚ ᱚᱱᱤᱞ ᱧᱮᱞ ᱦᱚᱸ ᱵᱟᱞᱮ ᱧᱮᱞ ᱟᱠᱟᱫᱮᱭᱟ ᱛᱤᱥ ᱨᱮᱦᱚᱸ, ᱟᱨ ᱟᱞᱮ ᱥᱚᱸᱜᱮ ᱦᱚᱸ ᱛᱤᱥ ᱨᱮᱦᱚᱸ ᱫᱩᱲᱩᱵ ᱯᱟᱱᱛᱮ ᱠᱟᱛᱮ ᱱᱚᱝᱠᱟᱱᱟᱜ ᱜᱚᱞᱯᱷᱚ ᱫᱚ ᱵᱟᱝ ᱦᱩᱭ ᱠᱟᱱᱟ᱾ ᱟᱨ ᱵᱟᱝᱢᱟ ᱱᱩᱠᱩ ᱟᱞᱮ ᱵᱷᱤᱰᱤᱭᱳ ᱛᱟᱞᱟ ᱛᱮᱞᱮ ᱧᱮᱞ ᱮᱫᱟ, ᱚᱱᱤᱞ ᱫᱚ ᱩᱱᱠᱩ ᱥᱚᱸᱜᱮ ᱫᱩᱲᱩᱵ ᱯᱟᱱᱛᱮ ᱠᱟᱛᱮ ᱢᱟᱱᱮ ᱠᱚ ᱜᱚᱞᱯᱷᱚ ᱟᱠᱟᱫᱟ, ᱛᱟᱨᱯᱚᱨᱮ ᱱᱚᱣᱟ ᱵᱷᱤᱰᱤᱭᱳ ᱵᱮᱱᱟᱣ ᱟᱠᱟᱫᱟ, ᱱᱚᱝᱠᱟ ᱠᱚ ᱵᱚᱫᱱᱟᱢ ᱟᱠᱟᱫᱮᱭᱟ᱾ ᱱᱚᱣᱟ ᱫᱚ ᱴᱷᱤᱠ ᱠᱟᱛᱷᱟ ᱫᱚ ᱵᱟᱝ ᱠᱟᱱᱟ᱾ ᱱᱚᱣᱟ ᱫᱚ ᱫᱤᱥᱚᱢ ᱦᱚᱲ ᱛᱮᱦᱮᱧ ᱠᱚ ᱧᱮᱞ ᱢᱟ, ᱟᱸᱡᱚᱢ ᱢᱟ ᱟᱨ ᱠᱚ ᱵᱤᱪᱟᱹᱨ ᱢᱟ, ᱥᱟᱹᱨᱤ ᱠᱟᱛᱷᱟ ᱚᱠᱟᱴᱟᱜ ᱟᱨ ᱮᱲᱮ ᱠᱟᱛᱷᱟ ᱚᱠᱟᱴᱟᱜ, ᱚᱠᱚᱭ ᱥᱟᱹᱨᱤ ᱠᱟᱛᱷᱟᱭ ᱨᱚᱲ ᱮᱫᱟ, ᱚᱠᱚᱭ ᱮᱲᱮ ᱠᱟᱛᱷᱟᱭ ᱨᱚᱲ ᱮᱫᱟ ᱢᱮᱱᱛᱮ ᱛᱮᱦᱮᱧ ᱱᱩᱠᱩ ᱫᱤᱥᱚᱢ ᱦᱚᱲ ᱠᱚ ᱵᱤᱪᱟᱹᱨ ᱢᱟ᱾ ᱟᱨ ᱱᱚᱝᱠᱟ ᱵᱟᱹᱲᱤᱡ ᱵᱷᱤᱰᱤᱭᱳ ᱡᱟᱛᱮ ᱟᱞᱚ ᱠᱚ ᱠᱚᱨᱟᱣ ᱢᱟ, ᱡᱚᱛᱚ ᱦᱚᱲ ᱠᱚ ᱫᱟᱞ ᱢᱤᱫᱮᱫ ᱠᱚᱣᱟ, ᱡᱚᱛᱚ ᱦᱚᱲ ᱠᱚ ᱢᱟᱱᱮ ᱥᱟᱢᱟᱝ ᱥᱚᱲᱮᱭᱮᱫ ᱠᱚᱣᱟ ᱠᱚ᱾ ᱥᱚᱲᱮᱭᱮᱫ ᱠᱚᱣᱟ ᱠᱚ, ᱡᱚᱛᱚ ᱦᱚᱲ ᱥᱟᱢᱟᱝ ᱨᱮ ᱵᱷᱤᱰᱤᱭᱳ ᱵᱚᱱ ᱧᱮᱞᱟ, ᱥᱮᱨᱮᱧ ᱠᱚᱵᱚᱱ ᱟᱸᱡᱚᱢᱟ, ᱡᱚᱛᱚᱣᱟᱜ ᱜᱮᱵᱚᱱ ᱧᱮᱞᱟ, ᱟᱸᱡᱚᱢᱟᱵᱚᱱ, ᱢᱮᱱᱠᱷᱟᱱ ᱱᱚᱝᱠᱟ ᱵᱟᱹᱲᱤᱡ ᱵᱷᱤᱰᱤᱭᱳ ᱫᱚ ᱡᱟᱛᱮ ᱟᱞᱚ ᱠᱚ ᱠᱚᱨᱟᱣ ᱢᱟ᱾ ᱚᱱᱤᱞ ᱡᱟᱦᱟᱸ ᱠᱚ ᱫᱳᱥ ᱟᱠᱟᱫᱮᱭᱟ ᱥᱮ ᱡᱟᱦᱟᱸ ᱠᱚ ᱚᱯᱚᱢᱟᱱ ᱟᱠᱟᱫᱮᱭᱟ, ᱱᱚᱝᱠᱟ ᱵᱷᱤᱰᱤᱭᱳ ᱠᱚᱫᱚ ᱮᱠᱫᱚᱢ ᱢᱟᱱᱮ ᱠᱚ ᱵᱚᱱᱫᱚ ᱩᱛᱟᱹᱨ ᱢᱟ᱾ ᱟᱨ ᱵᱟᱝᱠᱷᱟᱱ ᱟᱪᱪᱷᱟ, ᱦᱚᱸᱜᱼᱚᱭ ᱡᱮ ᱚᱱᱤᱞ ᱪᱚᱱᱫᱨᱚ ᱢᱟᱱᱰᱤ ᱟᱹᱰᱤ ᱜᱟᱱ ᱵᱷᱤᱰᱤᱭᱳᱭ ᱵᱮᱱᱟᱣ ᱟᱠᱟᱫ ᱡᱤᱞᱤᱧ ᱥᱮᱨᱮᱧ ᱤᱫᱤ ᱠᱟᱛᱮᱫ, ᱢᱮᱱᱠᱷᱟᱱ ᱱᱚᱣᱟ ᱨᱮ ᱠᱤ ᱥᱟᱹᱨᱤᱜᱮ ᱟᱯᱮ ᱚᱱᱤᱞ ᱪᱚᱱᱫᱨᱚ ᱥᱟᱞᱟᱜ ᱨᱟᱹᱜᱤ ᱟᱹᱲᱤᱥ ᱦᱤᱝᱥᱟᱹ ᱥᱩᱭᱟᱹ ᱥᱮ ᱱᱚᱝᱠᱟᱱᱟᱜ ᱱᱤᱛᱚᱜ ᱢᱮᱱᱟᱜ ᱛᱟᱯᱮᱭᱟ ᱚᱱᱤᱞ ᱥᱟᱞᱟᱜ ᱱᱤᱛᱚᱜ? ᱟᱞᱮᱭᱟᱜ ᱫᱚ ᱵᱟᱹᱱᱩᱜ ᱟᱠᱟᱫᱟ, ᱢᱮᱱᱠᱷᱟᱱ ᱚᱱᱮ ᱡᱮ ᱦᱚᱲ ᱠᱚ ᱵᱷᱤᱰᱤᱭᱳ ᱟᱲᱟᱜ ᱠᱟᱛᱮᱫ ᱚᱱᱤᱞ ᱜᱚᱢᱠᱮ ᱠᱚ ᱵᱟᱹᱲᱤᱡᱮ ᱠᱟᱱᱟ ᱥᱮ ᱟᱞᱮ ᱠᱚ ᱢᱮᱥᱟᱭᱮᱫ ᱞᱮᱭᱟ ᱚᱱᱤᱞ ᱥᱟᱶᱛᱮ, ᱱᱚᱣᱟ ᱫᱚ ᱢᱮᱱᱠᱷᱟᱱ ᱟᱠᱚᱣᱟᱜ ᱵᱟᱹᱲᱤᱡ ᱠᱟᱹᱢᱤ ᱠᱟᱱᱟ᱾ ᱢᱮᱱᱠᱷᱟᱱ ᱟᱞᱮ ᱫᱚ ᱛᱤᱥ ᱨᱮᱦᱚᱸ ᱵᱟᱞᱮ ᱟᱹᱲᱤᱥ ᱟᱠᱟᱫᱮᱭᱟ, ᱵᱟᱞᱮ ᱨᱟᱹᱜᱤ ᱟᱠᱟᱫᱮᱭᱟ, ᱧᱮᱞ ᱦᱚᱸ ᱵᱟᱞᱮ ᱧᱮᱞ ᱞᱮᱫᱮᱭᱟ, ᱵᱟᱲᱟᱭ ᱦᱚᱸ ᱵᱟᱞᱮ ᱵᱟᱲᱟᱭ ᱞᱮᱫᱮᱭᱟ᱾ ᱢᱮᱱᱠᱷᱟᱱ ᱛᱟᱨ ᱢᱟᱲᱟᱝ ᱜᱮᱛᱚᱭ ᱵᱮᱱᱟᱣ ᱠᱟᱫᱟ ᱱᱩᱭ ᱫᱚ᱾ ᱩᱱᱤ ᱟᱡ ᱪᱤᱠᱟᱹᱛᱮ ᱵᱮᱱᱟᱣ ᱠᱟᱫᱟ ᱥᱮ ᱪᱤᱠᱟᱹᱛᱮ ᱵᱟᱭ ᱵᱮᱱᱟᱣ ᱠᱟᱫᱟ, ᱟᱞᱮ ᱦᱚᱸ ᱵᱟᱞᱮ ᱵᱟᱲᱟᱭᱟ, ᱧᱮᱞ ᱦᱚᱸ ᱵᱟᱞᱮ ᱧᱮᱞ ᱠᱟᱫᱮᱭᱟ, ᱵᱟᱲᱟᱭ ᱦᱚᱸ ᱵᱟᱞᱮ ᱵᱟᱲᱟᱭᱟ᱾ ᱢᱮᱱᱠᱷᱟᱱ ᱩᱱᱤ ᱡᱟᱦᱟᱸ ᱵᱷᱤᱰᱤᱭᱳ ᱠᱚ ᱵᱮᱱᱟᱣ ᱫᱟ ᱥᱮ, ᱱᱚᱝᱠᱟ ᱵᱮᱢᱟᱱ ᱦᱚᱲ ᱫᱚ ᱟᱨ ᱫᱤᱥᱚᱢ ᱨᱮ ᱵᱟᱹᱱᱩᱜ ᱠᱚᱜᱮᱭᱟ᱾ ᱦᱳᱭ, ᱟᱫᱚ ᱱᱚᱰᱮ ᱠᱟᱹᱴᱤᱡ ᱵᱚᱱ ᱟᱸᱡᱚᱢ ᱥᱟᱸᱜᱮᱭᱟ᱾ ᱚᱱᱤᱞ ᱪᱚᱱᱫᱨᱚ ᱡᱮᱦᱮᱛᱩ ᱢᱮᱱᱟᱭᱟ, ᱥᱟᱶᱛᱟ ᱮᱵᱷᱮᱱ ᱦᱚᱸ ᱚᱠᱚᱭ ᱦᱚᱸ ᱵᱟᱭ ᱟᱲᱟᱜ ᱠᱟᱠᱚᱣᱟ᱾ ᱡᱟᱦᱟᱱᱟᱜ ᱜᱮᱭ ᱵᱚᱛᱚᱨᱚᱜᱼᱟ, ᱴᱷᱤᱠ ᱜᱮᱭᱟ, ᱠᱤᱱᱛᱩ ᱠᱩᱠᱞᱤ ᱨᱟᱠᱟᱵ ᱛᱮᱫᱚ ᱥᱟᱶᱛᱟ ᱮᱵᱷᱮᱱ ᱵᱟᱭ ᱵᱚᱛᱚᱨ ᱟᱠᱟᱱᱟ ᱟᱨ ᱵᱟᱭ ᱵᱚᱛᱚᱨᱚᱜᱼᱟ᱾ ᱯᱨᱚᱛᱛᱮᱠᱴᱤ ᱦᱚᱲᱟᱜ ᱫᱩᱠ ᱨᱮ ᱧᱤᱨ ᱥᱩᱨᱩᱜ ᱟᱭ ᱟᱨ ᱜᱨᱟᱣᱩᱱᱰ ᱡᱤᱨᱳ ᱨᱮᱱᱟᱜ ᱡᱟᱦᱟᱸ ᱨᱤᱯᱳᱨᱴ ᱠᱟᱱᱟ, ᱜᱨᱟᱣᱩᱱᱰ ᱨᱤᱯᱳᱨᱴ ᱡᱟᱦᱟᱸ ᱠᱚ ᱢᱮᱛᱟᱜᱼᱟ, ᱚᱱᱟ ᱤᱝᱜᱤᱛ ᱛᱮ ᱥᱟᱶᱛᱟ ᱮᱵᱷᱮᱱᱮ ᱠᱟᱹᱢᱤ ᱟᱠᱟᱫᱼᱟ᱾ ᱟᱨ ᱡᱤᱞᱤᱧ ᱥᱮᱨᱮᱧ ᱦᱚᱸ ᱥᱮᱭ ᱚᱱᱟ ᱜᱮᱭ ᱠᱟᱹᱢᱤ ᱠᱟᱱᱟ᱾ ᱜᱨᱟᱣᱩᱱᱰ ᱨᱤᱯᱳᱨᱴ ᱡᱟᱦᱟᱸ ᱠᱟᱱᱟ, ᱚᱱᱟ ᱥᱤᱥᱴᱮᱢ ᱨᱮ, ᱚᱱᱟ ᱞᱤᱜᱮᱞ ᱯᱨᱚᱥᱮᱥ ᱨᱮᱜᱮ ᱢᱮᱱᱟᱭᱟ᱾ ᱛᱚ ᱱᱚᱰᱮ ᱚᱱᱤᱞ ᱜᱚᱢᱠᱮ, ᱟᱢ ᱦᱚᱸ ᱠᱩᱠᱞᱤ ᱥᱟᱶᱛᱟ ᱮᱵᱷᱮᱱ ᱥᱟᱱᱟᱭᱮ ᱜᱮᱭᱟ, ᱚᱠᱟ ᱞᱮᱠᱟᱨᱮ ᱟᱢ ᱱᱚᱣᱟ ᱵᱷᱤᱰᱤᱭᱳᱢ ᱵᱮᱱᱟᱣ ᱫᱟᱲᱮᱭᱟᱫᱟ? ᱱᱩᱠᱩ ᱦᱚᱸ ᱵᱟᱠᱚ ᱧᱮᱞ ᱟᱠᱟᱫ ᱢᱮᱭᱟ, ᱟᱨ ᱟᱢ ᱱᱚᱣᱟ ᱵᱷᱤᱰᱤᱭᱳ ᱚᱞᱨᱮᱰᱤᱢ ᱵᱮᱱᱟᱣ ᱟᱠᱟᱫᱟ, ᱥᱟᱶᱛᱟ ᱮᱵᱷᱮᱱ ᱱᱚᱰᱮ ᱟᱹᱣᱨᱤ ᱦᱤᱡᱩᱜ ᱨᱮᱜᱮ᱾ ᱟᱨ ᱤᱧ ᱦᱚᱸ ᱟᱢ ᱥᱟᱞᱟᱜ ᱠᱚ ᱫᱟᱞ ᱢᱤᱫᱤᱧ ᱠᱟᱱᱟ ᱢᱤᱫ ᱞᱮᱠᱟ, ᱢᱮᱱᱠᱷᱟᱱ ᱟᱢ ᱫᱚ ᱤᱧᱮᱢ ᱢᱮᱱ ᱠᱟᱣᱫᱤᱧᱟ ᱥᱮ ᱵᱟᱝ, ᱟᱨ ᱥᱟᱯᱷᱟ ᱥᱟᱹᱯᱷᱤ ᱟᱢ ᱠᱞᱤᱭᱟᱨ ᱢᱮ, ᱚᱠᱟᱨᱮ ᱱᱚᱣᱟᱢ ᱵᱮᱱᱟᱣ ᱠᱮᱜᱼᱟ? ᱪᱮᱠᱟ ᱠᱟᱛᱮ ᱵᱮᱱᱟᱣ ᱠᱮᱜᱼᱟ? ᱫᱤᱥᱚᱢ ᱦᱚᱲ ᱠᱚ ᱟᱸᱡᱚᱢ ᱛᱟᱵᱚᱱ ᱯᱮ, ᱛᱮᱦᱮᱧ ᱱᱚᱣᱟ ᱡᱮᱞᱮᱧ ᱥᱮᱨᱮᱧ ᱟᱛᱳ ᱨᱮ ᱛᱤᱸᱜᱩ ᱠᱟᱛᱮᱫ ᱤᱧᱤᱧ ᱞᱟᱹᱭᱫᱟ ᱡᱮ ᱡᱟᱦᱟᱸ ᱵᱷᱤᱰᱤᱭᱳᱧ ᱵᱮᱱᱟᱣ ᱟᱠᱟᱫᱟ, ᱚᱱᱟ ᱫᱚ ᱤᱧ ᱫᱚ ᱡᱮᱞᱮᱧ ᱥᱮᱨᱮᱧ ᱟᱛᱳ ᱦᱚᱲ ᱥᱟᱶ ᱦᱚᱸ ᱠᱳᱱᱳ ᱥᱚᱢᱯᱚᱨᱠᱚ ᱫᱚ ᱵᱟᱹᱧ ᱵᱮᱱᱟᱣ ᱟᱠᱟᱫᱟ᱾ ᱟᱨ ᱨᱟᱢᱞᱟᱞ ᱜᱚᱢᱠᱮ ᱡᱟᱦᱟᱸᱭ ᱫᱚ ᱥᱟᱶᱛᱟ ᱮᱵᱷᱮᱱ, ᱱᱩᱭ ᱥᱟᱶ ᱦᱚᱸ ᱱᱚᱣᱟ ᱤᱫᱤ ᱠᱟᱛᱮ ᱠᱳᱱᱳ ᱠᱚᱱᱴᱟᱠᱴ ᱦᱚᱸ ᱵᱟᱝ, ᱪᱮᱫ ᱦᱚᱸ ᱵᱟᱝ᱾ ᱤᱧ ᱫᱚ ᱡᱚᱠᱷᱚᱱ ᱜᱮ ᱵᱷᱤᱰᱤᱭᱳ ᱱᱚᱰᱮᱱᱟᱜ ᱵᱷᱟᱭᱨᱟᱞ ᱮᱱᱟ, ᱱᱚᱣᱟ ᱢᱟᱞᱚᱛᱤ ᱢᱩᱨᱢᱩ ᱥᱮ ᱵᱟᱝᱠᱟ ᱢᱩᱨᱢᱩ ᱛᱤᱠᱤᱱᱟᱜ ᱡᱟᱦᱟᱸ ᱵᱷᱤᱰᱤᱭᱳ ᱵᱷᱟᱭᱨᱟᱞ ᱮᱱᱟ, ᱚᱱᱟ ᱧᱮᱞ ᱠᱟᱛᱮᱫ ᱜᱮ ᱡᱟᱦᱟᱸ ᱫᱤᱞ ᱠᱷᱟᱱᱟᱜ ᱵᱷᱤᱰᱤᱭᱳ, ᱩᱱ ᱨᱮᱜᱮ ᱚᱱᱟ ᱧᱮᱞ ᱠᱟᱛᱮᱫ ᱤᱧ ᱚᱱᱛᱚᱨ ᱵᱷᱤᱛᱚᱨ ᱪᱤᱱᱛᱟᱹ ᱵᱚᱞᱚ ᱟᱹᱫᱤᱧᱟ, ᱥᱟᱹᱨᱤᱜᱮ ᱱᱚᱣᱟ ᱠᱤ ᱱᱚᱣᱟ ᱥᱚᱴᱷᱤᱠ ᱠᱟᱛᱷᱟ ᱱᱩᱭ ᱫᱤᱞ ᱠᱷᱟᱱᱮ ᱨᱚᱲ ᱫᱟᱲᱮ ᱟᱠᱟᱫᱟ? ᱱᱚᱣᱟ ᱫᱚ ᱯᱨᱚᱛᱷᱚᱢ ᱵᱷᱤᱰᱤᱭᱳ ᱡᱟᱦᱟᱸ ᱫᱚ ᱫᱤᱞ ᱠᱷᱟᱱᱮ ᱟᱲᱟᱜ ᱟᱠᱟᱫᱟ, ᱯᱨᱚᱛᱷᱚᱢ ᱵᱷᱤᱰᱤᱭᱳ᱾ ᱚᱱᱟᱨᱮ ᱡᱟᱦᱟᱸᱭ ᱯᱳᱭᱞᱳ ᱨᱮ ᱵᱟᱭ ᱢᱮᱱ ᱟᱠᱟᱫᱟ, ᱡᱮ ᱢᱮᱱ ᱟᱠᱟᱫᱟᱭ ᱡᱮ ᱟᱢ ᱱᱚᱜᱼᱚᱭ ᱱᱟ ᱚᱲᱟᱜ ᱫᱚ ᱚᱠᱚᱭ ᱵᱮᱱᱟᱣ ᱟᱠᱟᱫ ᱢᱮᱭᱟ ᱥᱮ ᱚᱠᱚᱭ ᱯᱮ ᱵᱮᱱᱟᱣ ᱟᱠᱟᱫᱟ? ᱟᱫᱚ ᱢᱮᱱᱫᱟ, "ᱟᱞᱮ ᱞᱮ ᱵᱮᱱᱟᱣ ᱟᱠᱟᱫᱟ᱾" ᱟᱪᱪᱷᱟ, ᱟᱨ ᱪᱮᱫ ᱠᱩᱞᱤ ᱠᱟᱫᱮᱭᱟ ᱡᱮ ᱱᱚᱜᱼᱚᱭ ᱡᱮ ᱜᱤᱫᱽᱨᱟᱹ ᱠᱚ, ᱮ ᱵᱟᱹᱵᱩ, ᱱᱚᱛᱮ ᱢᱮᱥᱮ ᱫᱮᱞᱟ, ᱦᱚᱸᱜᱼᱚᱭ ᱱᱟ ᱰᱨᱮᱥ, ᱮ ᱵᱟᱹᱵᱩ, ᱫᱮᱞᱟ, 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 ᱦᱤᱡᱩᱜ ᱛᱟᱞᱟᱝ ᱢᱮᱥᱮ᱾ ᱱᱚᱜᱼᱚᱭ ᱡᱮ ᱱᱩᱜᱼᱩ ᱱᱩᱠᱩ ᱱᱚᱜᱼᱚ ᱱᱟ ᱰᱨᱮᱥ, ᱩᱱᱤ ᱢᱮᱛᱟᱫ ᱠᱚᱣᱟᱭ, "ᱟᱪᱪᱷᱟ, ᱱᱩᱠᱩ ᱡᱮ ᱰᱨᱮᱥ ᱱᱚᱜᱼᱚᱭ ᱱᱚᱣᱟ ᱚᱠᱚᱭ ᱮᱢ ᱟᱠᱟᱫ ᱠᱚᱣᱟ? ᱱᱚᱜᱼᱚᱭ ᱱᱟ ᱞᱳᱜᱳ ᱦᱮᱱᱟᱜ?" ᱟᱫᱚ ᱩᱱᱨᱮ ᱩᱱᱤ ᱫᱤᱞ ᱠᱷᱟᱱᱮ ᱢᱮᱱᱫᱟ, ᱩᱱᱤ ᱢᱟᱞᱚᱛᱤ ᱢᱮᱱ ᱠᱮᱫᱟ ᱡᱮ ᱠᱳᱞᱠᱟᱛᱟ ᱠᱷᱚᱱ ᱫᱟᱬᱟᱱ ᱠᱚ ᱦᱮᱡ ᱞᱮᱱᱟ, ᱩᱱᱠᱩ ᱠᱚ ᱮᱢ ᱟᱠᱟᱫᱟ᱾ ᱟᱫᱚ ᱫᱤᱞ ᱠᱷᱟᱱᱮ ᱢᱮᱱᱫᱟ, "ᱚ, ᱛᱟᱦᱞᱮ ᱩᱱᱠᱩ ᱠᱚ ᱮᱢ ᱟᱠᱟᱫᱟ, ᱦᱮᱸ᱾" ᱟᱫᱚ ᱚᱱᱟ ᱦᱩᱭᱱᱟ᱾ ᱟᱨ ᱚᱱᱮ ᱡᱮ ᱢᱤᱫᱴᱟᱝ ᱠᱟᱛᱷᱟ ᱯᱷᱤᱨᱤ ᱢᱮᱱ ᱠᱮᱫᱟᱭ, ᱩᱱ ᱨᱮᱜᱮ ᱟᱹᱞᱤᱧᱟᱜ ᱢᱟᱭᱤᱱᱰ ᱨᱮᱫᱚ ᱵᱚᱞᱚᱭᱮᱱᱟ, ᱟᱪᱪᱷᱟ, ᱪᱤᱠᱟᱹ ᱛᱮᱠᱤ ᱥᱚᱢᱵᱷᱚᱵ ᱠᱟᱱᱟ ᱱᱚᱣᱟ ᱡᱩᱜᱽ ᱨᱮ ᱡᱮ ᱱᱚᱜᱼᱚᱭ ᱡᱮ ᱩᱱᱤᱭᱟᱜ ᱢᱤᱫᱴᱟᱝ ᱟᱹᱰᱤ ᱥᱟᱱᱟᱢ ᱜᱤᱫᱽᱨᱟᱹ ᱦᱮᱱᱟᱜ ᱠᱚᱣᱟ ᱚᱱᱟ ᱰᱨᱮᱥ ᱦᱚᱨᱚᱜ ᱥᱟᱶᱛᱮ ᱱᱚᱜᱼᱚᱭ ᱡᱮ ᱢᱮᱱᱫᱟ 2020 ᱥᱟᱞ ᱠᱷᱚᱱ ᱤᱧ ᱯᱷᱤᱨᱤ ᱛᱤᱧ ᱯᱟᱲᱦᱟᱣᱮᱫ ᱠᱚᱣᱟ᱾ ᱟᱪᱪᱷᱟ, ᱚᱱᱟ ᱦᱩᱭᱱᱟ᱾ ᱛᱮᱦᱮᱧ ᱱᱚᱜᱼᱚᱭ ᱡᱮ ᱢᱤᱫᱴᱟᱝ ᱚᱲᱟᱜ ᱢᱮᱱ ᱮᱫᱟᱭ ᱡᱮ ᱱᱚᱣᱟ ᱫᱚ ᱟᱞᱮ ᱞᱮ ᱵᱮᱱᱟᱣ ᱟᱠᱟᱫᱟ᱾ ᱮᱸᱰᱮᱠᱷᱟᱱ ᱫᱚ ᱪᱤᱠᱟᱹᱭᱮᱱᱟ? ᱢᱮᱱᱫᱟᱹᱧ, ᱦᱮᱸ ᱪᱚᱝ, ᱱᱚᱣᱟ ᱫᱚ ᱠᱤᱱᱛᱩ ᱥᱚᱴᱷᱤᱠ ᱠᱷᱚᱵᱚᱨ ᱫᱚ ᱵᱟᱭ ᱧᱟᱢ ᱮᱫᱟ, ᱵᱟᱭ ᱨᱚᱲ ᱮᱫᱟ᱾ ᱚᱱᱟ ᱯᱚᱨᱮ ᱜᱮ ᱢᱤᱫᱴᱟᱝ ᱡᱟᱦᱟᱸᱭ ᱫᱚ NGO ᱥᱚᱝᱥᱛᱷᱟ ᱥᱩᱵᱷᱚᱱ ᱢᱩᱠᱷᱟᱨᱡᱤ ᱢᱤᱫᱴᱟᱝ ᱯᱷᱮᱥᱵᱩᱠ ᱯᱮᱡᱽ ᱨᱮ ᱯᱳᱥᱴ ᱞᱮᱫᱟᱭ᱾ ᱚᱱᱟ ᱯᱳᱥᱴ ᱟᱹᱞᱤᱧ ᱞᱤᱧ ᱧᱟᱢ ᱠᱮᱫᱟ ᱡᱮ ᱥᱳᱥᱟᱞ ᱢᱤᱰᱤᱭᱟ ᱨᱮ ᱵᱷᱟᱭᱨᱟᱞᱚᱜ ᱠᱟᱱ ᱛᱟᱦᱮᱸᱫ᱾ ᱩᱱᱤ ᱴᱷᱟᱢ ᱴᱷᱟᱢᱮ ᱨᱚᱲ ᱟᱠᱟᱫᱟ ᱡᱮ ᱵᱟᱝᱢᱟ ᱡᱮ ᱱᱚᱣᱟ ᱡᱟᱦᱟᱸ ᱫᱚ ᱡᱮᱞᱮᱧ ᱥᱮᱨᱮᱧ ᱨᱮᱱᱟᱜ ᱢᱟᱞᱚᱛᱤ ᱥᱮ ᱵᱟᱝᱠᱟ, ᱩᱱᱤ ᱢᱟᱞᱚᱛᱤ ᱫᱚ ᱱᱚᱣᱟ ᱤᱭᱟᱹ ᱨᱮᱫᱚ ᱵᱟᱭ ᱯᱟᱲᱦᱟᱣᱮᱫ ᱠᱚ ᱛᱟᱦᱮᱸᱫ, ᱵᱟᱝᱠᱟᱭ ᱯᱟᱲᱦᱟᱣᱮᱫ ᱠᱚ ᱛᱟᱦᱮᱸᱫ, ᱟᱨ ᱟᱞᱮ ᱞᱮ ᱥᱟᱦᱟᱡᱽᱡᱚᱭᱮ ᱠᱟᱱ ᱛᱟᱦᱮᱸᱫ, ᱡᱟᱦᱟᱸ ᱩᱱᱠᱩ NGO ᱥᱩᱵᱷᱚᱱ ᱢᱩᱠᱷᱟᱨᱡᱤ ᱦᱩᱭᱱᱟ, ᱩᱱᱠᱩ ᱚᱸᱰᱮ ᱴᱷᱟᱢ ᱴᱷᱟᱢ ᱠᱚ ᱩᱫᱩᱜ ᱮᱫᱟ ᱡᱮ ᱛᱤᱱᱟᱹᱜ ᱠᱟᱛᱮ ᱢᱟᱥᱮ ᱞᱮ ᱮᱢᱟᱭ ᱠᱟᱱ ᱛᱟᱦᱮᱸᱫ᱾ ᱟᱪᱪᱷᱟ, ᱚᱲᱟᱜ ᱵᱮᱱᱟᱣ ᱵᱟᱠᱷᱨᱟ ᱛᱮ ᱛᱤᱱᱟᱹᱜ ᱞᱮ ᱮᱢ ᱟᱠᱟᱫᱮᱭᱟ? 12,000 ᱴᱟᱠᱟ᱾ ᱥᱟᱶᱛᱮ ᱡᱮ ᱢᱟᱥᱮ ᱢᱟᱥᱮ ᱛᱤᱱᱟᱹᱜ ᱞᱮ ᱮᱢᱟᱭ ᱠᱟᱱ ᱛᱟᱦᱮᱸᱫ, ᱥᱟᱶᱛᱮ ᱡᱟᱦᱟᱸ ᱫᱚ ᱚᱱᱟ ᱜᱤᱫᱽᱨᱟᱹ ᱠᱚ ᱥᱚᱲᱮ ᱤᱥᱤᱱ ᱟᱠᱚ ᱠᱟᱱ ᱛᱟᱦᱮᱸᱫ, ᱢᱤᱰ ᱰᱮ ᱢᱤᱞ, ᱚᱱᱟ ᱨᱮᱱᱟᱜ ᱦᱚᱸ ᱥᱟᱱᱟᱢᱮ ᱞᱟᱹᱭ ᱠᱮᱫᱟ᱾ ᱩᱱᱨᱮ ᱤᱧ ᱫᱚ ᱪᱤᱱᱛᱟᱹ ᱵᱚᱞᱚ ᱟᱫᱮ, ᱛᱟᱦᱞᱮ ᱛᱚ ᱱᱚᱣᱟ ᱛᱚ ᱵᱟᱝ ᱦᱩᱭ ᱫᱟᱲᱮᱭᱟᱜᱼᱟ᱾ ᱛᱟᱦᱞᱮ ᱱᱚᱜᱼᱚᱭ ᱡᱮ ᱢᱤᱫᱴᱟᱝ ᱥᱟᱱᱛᱟᱲ ᱥᱟᱶᱛᱟ ᱨᱮ ᱛᱮᱦᱮᱧ ᱢᱤᱫᱴᱟᱝ ᱵᱟᱞᱮ ᱜᱤᱫᱟᱹᱨ ᱦᱚᱵᱚᱨ ᱠᱟᱛᱮᱫ, ᱱᱚᱣᱟ ᱫᱚ ᱠᱤᱱᱛᱩ ᱟᱹᱰᱤ ᱮᱲᱮ ᱠᱟᱛᱷᱟᱭ ᱞᱟᱹᱭᱮᱫᱟ᱾ ᱩᱱᱨᱮ ᱟᱹᱞᱤᱧ ᱪᱮᱫ ᱞᱤᱧ ᱪᱤᱠᱟᱹ ᱠᱮᱫᱟ? ᱪᱤᱱᱛᱟᱹ ᱵᱷᱟᱵᱽᱱᱟ ᱠᱮᱫᱟᱞᱤᱧ ᱡᱮ ᱵᱟᱝ ᱵᱟᱝ, ᱛᱮᱦᱮᱧ ᱡᱩᱫᱤ ᱱᱩᱭ ᱥᱟᱱᱛᱟᱲ ᱢᱤᱫᱴᱟᱝ ᱟᱞᱮ ᱛᱤᱨᱞᱟᱹ ᱡᱩᱫᱤ ᱮᱲᱮ ᱠᱟᱛᱷᱟᱭ ᱞᱟᱹᱭᱮᱫᱟ, ᱛᱟᱭᱚᱢ ᱛᱮ ᱡᱩᱫᱤ ᱦᱟᱸᱜ ᱱᱚᱣᱟ ᱚᱰᱚᱠᱚᱜᱼᱟ ᱡᱮ ᱥᱟᱹᱨᱤ ᱠᱟᱛᱷᱟ ᱪᱮᱫ ᱠᱟᱱᱟ, ᱛᱟᱦᱞᱮ ᱠᱷᱟᱱ ᱪᱤᱠᱟᱹᱜᱼᱟ ᱡᱮ ᱜᱚᱴᱟ ᱟᱞᱮ ᱥᱟᱱᱛᱟᱲ ᱡᱟᱹᱛᱤᱭᱟᱜ ᱢᱤᱫᱴᱟᱝ ᱚᱯᱚᱢᱟᱱ ᱦᱩᱭᱩᱜ ᱛᱟᱞᱮᱭᱟ᱾ ᱟᱞᱮ ᱠᱚ ᱵᱟᱲᱟᱭ ᱞᱮᱭᱟ ᱡᱮ ᱥᱟᱱᱛᱟᱲ ᱡᱟᱹᱛᱤ ᱫᱚ ᱥᱚᱴᱷᱤᱠ ᱱᱤᱨᱚᱞ ᱮᱲᱮ ᱵᱟᱝ ᱠᱚ ᱨᱚᱲᱟ, ᱢᱮᱱᱠᱷᱟᱱ ᱛᱮᱦᱮᱧ ᱡᱩᱫᱤ ᱱᱩᱭᱟᱜ ᱯᱨᱚᱠᱟᱥᱚᱜ ᱠᱟᱱᱟ, ᱛᱟᱦᱞᱮ ᱠᱷᱟᱱ ᱟᱞᱮ ᱠᱚᱦᱚᱸ ᱢᱤᱫᱴᱟᱝ ᱱᱚᱜᱼᱚᱭ ᱡᱮ ᱢᱤᱫᱴᱟᱝ ᱥᱟᱱᱛᱟᱲ ᱠᱚᱫᱚ ᱱᱚᱜᱼᱚ ᱱᱚᱝᱠᱟ ᱮᱨᱯᱚᱨ ᱫᱚ ᱮᱲᱮ ᱨᱚᱲ ᱠᱚ ᱪᱮᱫ ᱮᱫᱟ᱾ ᱩᱱ ᱨᱮᱜᱮ ᱟᱹᱞᱤᱧ ᱢᱤᱫᱴᱟᱝ ᱵᱷᱤᱰᱤᱭᱳ ᱞᱤᱧ ᱤᱭᱟᱹ ᱠᱮᱫᱟ ᱡᱮ ᱵᱟᱝ ᱵᱟᱝ, ᱱᱚᱣᱟ ᱫᱚ NGO support ᱟᱠᱟᱫᱮᱭᱟ, ᱦᱟᱱᱟ ᱯᱷᱮᱥᱵᱩᱠ ᱟᱫᱷᱟᱨ ᱛᱮᱜᱮ ᱟᱹᱞᱤᱧ ᱞᱤᱧ ᱨᱚᱲ ᱟᱠᱟᱫᱟ᱾ ᱛᱤᱱᱟᱹᱜ ᱛᱤᱱᱟᱹᱜ ᱯᱚᱭᱥᱟ ᱠᱚ ᱮᱢ ᱟᱠᱟᱫᱮᱭᱟ ᱚᱲᱟᱜ ᱵᱮᱱᱟᱣ ᱞᱟᱹᱜᱤᱫ, ᱛᱤᱱᱟᱹᱜ ᱛᱤᱱᱟᱹᱜ ᱠᱚ ᱮᱢ ᱟᱠᱟᱫᱮᱭᱟ, ᱢᱟᱥᱮ ᱢᱟᱥᱮ ᱠᱚ ᱮᱢᱟᱭ ᱠᱟᱱ ᱛᱟᱦᱮᱸᱫ᱾ ᱟᱨ ᱡᱮ ᱢᱟᱞᱚᱛᱤ ᱫᱚ ᱵᱟᱭ ᱯᱟᱲᱦᱟᱣᱮᱫ ᱠᱚ ᱛᱟᱦᱮᱸᱫ, ᱱᱚᱣᱟ ᱫᱚ ᱵᱟᱝ ᱠᱟᱭ ᱛᱟᱦᱮᱸ ᱞᱮᱱᱟ, ᱡᱮ ᱢᱟᱞᱚᱛᱤ ᱫᱚ ᱧᱮᱞ ᱦᱚᱸ ᱵᱟᱝ ᱠᱚ ᱧᱮᱞ ᱞᱮᱫᱮᱭᱟ, ᱚᱱᱟ ᱯᱷᱮᱥᱵᱩᱠ ᱨᱮ ᱥᱚᱢᱯᱩᱨᱱᱚ ᱩᱞᱞᱮᱠᱷ ᱮᱱᱟ᱾ ᱟᱨ ᱚᱱᱟ ᱨᱮᱜᱮ ᱢᱮᱱ ᱞᱮᱫᱟᱭ ᱯᱷᱮᱥᱵᱩᱠ ᱚᱞ ᱠᱟᱛᱮᱫ, ᱡᱮ ᱢᱮᱱ ᱮᱫᱟᱭ, ᱟᱞᱮ ᱱᱩᱭ ᱡᱚᱠᱷᱚᱱ ᱮᱲᱮ ᱥᱟᱡᱟᱣ ᱠᱮᱫ ᱞᱮᱭᱟ ᱱᱩᱠᱩ ᱥᱩᱵᱚᱱ ᱢᱩᱠᱷᱟᱨᱡᱤ ᱛᱟᱠᱚ, ᱢᱮᱱᱠᱷᱟᱱ ᱫᱤᱥᱚᱢ ᱦᱚᱲ ᱠᱚ ᱟᱯᱮ ᱟᱞᱚᱯᱮ ᱯᱟᱹᱛᱭᱟᱹᱜᱼᱟ᱾ ᱪᱮᱫᱟᱜ ᱥᱮ ᱱᱤᱛᱚᱜ ᱫᱚ ᱢᱟᱱᱮ ᱥᱳᱥᱟᱞ ᱢᱤᱰᱤᱭᱟ ᱡᱩᱜᱽ ᱠᱟᱱᱟ, ᱡᱟᱦᱟᱸ ᱨᱮ ᱡᱩᱫᱤ ᱦᱚᱲᱟᱜ ᱫᱩᱠ ᱠᱚᱥᱴᱚ ᱠᱚ ᱧᱮᱞ ᱛᱟᱠᱚᱣᱟ, ᱮᱸᱰᱮᱠᱷᱟᱱ ᱪᱤᱠᱟᱹᱜᱼᱟ, ᱦᱚᱲ ᱟᱹᱰᱤ ᱟᱹᱰᱤ ᱴᱟᱠᱟ ᱠᱚ ᱥᱚᱦᱚᱡᱳᱜᱤᱛᱟᱭᱟ᱾ ᱡᱟᱛᱮ ᱟᱞᱮ ᱡᱚᱠᱷᱚᱱ ᱩᱱᱟᱹᱜ ᱴᱟᱠᱟ ᱥᱚᱦᱚᱡᱳᱜᱤᱛᱟ ᱠᱟᱛᱮᱫ ᱟᱞᱮ ᱡᱚᱠᱷᱚᱱ ᱵᱟᱭ ᱧᱩᱛᱩᱢ ᱞᱮᱫ ᱞᱮᱭᱟ ᱥᱮ ᱵᱟᱭ ᱚᱸᱰᱮ ᱯᱨᱚᱠᱟᱥ ᱞᱮᱫ ᱞᱮᱭᱟ, ᱮᱸᱰᱮᱠᱷᱟᱱ ᱪᱮᱫᱟᱜ ᱟᱯᱮ ᱦᱚᱸᱛᱚ ᱚᱱᱠᱟ ᱫᱷᱳᱠᱟᱭ ᱮᱢ ᱫᱟᱲᱮᱭᱟᱯᱮᱭᱟ? ᱚᱱᱟᱛᱮ ᱩᱱᱠᱩ ᱠᱚ ᱚᱞ ᱞᱮᱫᱟ ᱡᱮ ᱚᱠᱚᱭ ᱦᱚᱸ ᱴᱟᱠᱟ ᱯᱚᱭᱥᱟ ᱟᱞᱚᱯᱮ ᱫᱟᱱᱟᱭᱟ, ᱪᱮᱫᱟᱜ ᱥᱮ ᱱᱚᱣᱟ ᱡᱩᱫᱤ ᱯᱮ ᱫᱟᱱᱮ ᱛᱟᱭᱟ, ᱞᱟᱠᱷ ᱞᱟᱠᱷ ᱠᱳᱴᱤ ᱠᱳᱴᱤ ᱦᱚᱸ ᱢᱤᱫ ᱫᱤᱱ ᱦᱩᱭ ᱫᱟᱲᱮᱭᱟᱛᱟᱭᱟ᱾ ᱚᱱᱟ ᱟᱫᱷᱟᱨ ᱛᱮᱜᱮ ᱟᱹᱞᱤᱧ ᱞᱤᱧ ᱵᱷᱤᱰᱤᱭᱳ ᱞᱤᱧ ᱵᱮᱱᱟᱣ ᱠᱮᱫᱟ᱾ ᱟᱨ ᱧᱮᱞ ᱵᱮᱱ, ᱚᱱᱟ ᱤᱭᱟᱹ ᱛᱮᱜᱮ ᱱᱩᱠᱩ ᱥᱟᱶ ᱦᱚᱸ ᱡᱳᱜᱟᱡᱳᱜᱽ ᱵᱟᱝ, ᱪᱮᱫ ᱦᱚᱸ ᱵᱟᱝ, ᱟᱨ ᱚᱱᱟ ᱟᱵᱮᱱ ᱦᱚᱸ ᱟᱵᱮᱱ ᱥᱟᱶ ᱦᱚᱸ ᱡᱳᱜᱟᱡᱳᱜᱽ ᱵᱟᱝ᱾ ᱧᱮᱞ ᱵᱮᱱ, ᱞᱟᱥᱴ ᱨᱮ ᱚᱱᱟ ᱨᱮᱱᱟᱜ ᱦᱚᱨ ᱨᱮᱜᱮ ᱦᱮᱡ ᱮᱱᱟ᱾ ᱟᱸᱡᱚᱢ ᱠᱮᱜᱼᱟ ᱵᱚᱱ ᱡᱟᱦᱟᱸ ᱟᱭᱟᱜ ᱡᱟᱦᱟᱸ ᱚᱱᱛᱚᱨ ᱡᱟᱯᱟᱜ ᱢᱚᱱᱮ ᱠᱟᱛᱷᱟ, ᱪᱮᱠᱟ ᱞᱮᱠᱟᱛᱮ ᱵᱷᱤᱰᱤᱭᱳᱭ ᱵᱮᱱᱟᱣ ᱞᱮᱜᱼᱟ᱾ ᱚᱱᱟ ᱫᱚ ᱥᱟᱶᱛᱟ ᱮᱵᱷᱮᱱ ᱦᱚᱸ ᱵᱟᱭ ᱠᱚᱱᱴᱟᱠᱴ ᱠᱟᱫᱮᱭᱟ ᱟᱨ ᱡᱮᱞᱮᱧ ᱥᱮᱨᱮᱧ ᱦᱚᱸ ᱵᱟᱭ ᱠᱚᱱᱴᱟᱠᱴ ᱠᱟᱫ ᱠᱚᱣᱟ᱾ ᱡᱟᱦᱟᱸ ᱥᱳᱥᱟᱞ ᱢᱤᱰᱤᱭᱟ ᱪᱟᱞᱟᱛᱮ ᱡᱟᱦᱟᱸ ᱛᱤᱱᱟᱹᱜ ᱦᱚᱲ ᱵᱚᱱ ᱛᱩᱱᱩᱢᱮᱜᱼᱟ, ᱪᱟᱯᱚᱭᱮᱜᱼᱟ ᱟᱨ ᱵᱷᱤᱰᱤᱭᱳ ᱵᱚᱱ ᱵᱮᱱᱟᱣᱮᱜᱼᱟ, ᱱᱩᱭ ᱦᱚᱸ ᱚᱱᱠᱟ ᱞᱮᱠᱟ ᱛᱮᱜᱮᱭ ᱟᱹᱭᱠᱟᱹᱣ ᱞᱮᱜᱼᱟ ᱟᱨ ᱚᱱᱟ ᱞᱮᱠᱟᱛᱮ ᱵᱷᱤᱰᱤᱭᱳᱭ ᱵᱮᱱᱟᱣ ᱞᱮᱜᱼᱟ᱾ ᱢᱮᱱᱠᱷᱟᱱ ᱥᱟᱶᱛᱟ ᱮᱵᱷᱮᱱ ᱫᱚ ᱱᱩᱭ ᱨᱮᱱ ᱠᱳᱱᱳ ᱴᱤᱢ ᱦᱚᱸ ᱵᱟᱝ ᱠᱟᱱᱟᱭ ᱟᱨ ᱱᱩᱭ ᱤᱫᱤ ᱠᱟᱛᱮ ᱫᱚ ᱱᱚᱣᱟ ᱪᱮᱛᱟᱱ ᱨᱮ ᱰᱤᱥᱠᱟᱥ ᱦᱚᱸ ᱵᱟᱝ ᱦᱩᱭ ᱟᱠᱟᱱᱟ᱾ ᱟᱨ ᱡᱩᱫᱤ ᱱᱤᱛᱚᱜ ᱡᱟᱦᱟᱸᱭ ᱚᱱᱠᱟ ᱯᱮ ᱢᱮᱱ ᱜᱮᱭᱟ, ᱱᱚᱝᱠᱟ ᱱᱩᱠᱩ ᱫᱚ ᱴᱤᱢ ᱠᱟᱱᱟ ᱠᱚ, ᱦᱟᱱᱟ ᱠᱟᱱᱟ ᱠᱚ, ᱱᱚᱣᱟ ᱠᱟᱱᱟ ᱠᱚ, ᱱᱚᱣᱟ ᱫᱚ ᱠᱤᱱᱛᱩ ᱟᱯᱮ ᱦᱚᱸ ᱫᱤᱲᱢᱤ ᱞᱮᱠᱟᱱ ᱥᱮ ᱰᱷᱤᱝᱠᱤ ᱞᱮᱠᱟᱱ ᱯᱟᱯ ᱧᱩᱨ ᱟᱯᱮᱭᱟ ᱢᱮᱱᱛᱮ ᱥᱟᱶᱛᱟ ᱮᱵᱷᱮᱱᱮ ᱟᱥᱚᱜᱼᱟ᱾ ᱱᱤᱡᱮ ᱦᱚᱸ ᱧᱩᱨ ᱟᱭᱟ ᱡᱩᱫᱤ ᱟᱡ ᱚᱱᱠᱟᱱᱟᱜ ᱠᱟᱹᱢᱤᱭᱟ᱾ ᱟᱨ ᱚᱱᱤᱞ ᱜᱚᱢᱠᱮ ᱦᱚᱸ ᱚᱠᱚᱭ ᱠᱟᱱᱟᱭ ᱡᱮ ᱱᱩᱭ ᱡᱩᱫᱤ ᱚᱱᱠᱟᱱᱟᱜ ᱮᱲᱮ ᱠᱟᱛᱷᱟᱭ ᱞᱟᱹᱭᱟ? ᱜᱚᱢᱠᱮ, ᱱᱚᱣᱟ ᱟᱵᱮᱱᱟᱜ ᱡᱩᱫᱤ ᱚᱱᱠᱟᱱᱟᱜ ᱮᱲᱮ ᱠᱟᱛᱷᱟ ᱩᱰᱩᱠᱚᱜ ᱛᱟᱵᱮᱱᱟ ᱥᱟᱹᱨᱤᱜᱮ, ᱱᱚᱣᱟ ᱠᱤᱱᱛᱩ ᱟᱵᱮᱱ ᱥᱤᱠᱟᱹᱨ ᱦᱩᱭᱩᱜ ᱛᱟᱵᱮᱱᱟ, ᱱᱚᱣᱟ ᱫᱚ ᱟᱵᱮᱱᱟᱜ ᱵᱷᱩᱞ ᱢᱮᱱᱛᱮ ᱟᱹᱞᱤᱧ ᱦᱚᱸᱞᱤᱧ ᱢᱮᱛᱟᱜᱼᱟ᱾ ᱱᱤᱥᱪᱚᱭ, ᱱᱤᱥᱪᱚᱭ, ᱪᱮᱫᱟᱜ ᱵᱟᱝ? ᱫᱷᱚᱨᱚᱢ ᱞᱚᱴᱟ ᱫᱟᱜ ᱫᱚᱦᱚ ᱠᱟᱛᱮ ᱛᱮᱦᱮᱧ ᱟᱵᱚ ᱫᱤᱥᱚᱢ ᱦᱚᱲ ᱠᱚ ᱡᱮ ᱚᱠᱚᱭ ᱚᱠᱟ ᱥᱟᱶ ᱪᱮᱫ ᱴᱤᱢ ᱨᱮ ᱠᱟᱹᱢᱤ ᱠᱟᱱᱟᱭ ᱥᱮ ᱪᱮᱫ ᱯᱟᱨᱴᱤ ᱨᱮ ᱠᱟᱹᱢᱤ ᱠᱟᱱᱟ, ᱚᱱᱟ ᱠᱚᱫᱚ ᱧᱮᱞ ᱨᱮᱱᱟᱜ ᱫᱚᱨᱠᱟᱨ ᱵᱟᱹᱱᱩᱜᱼᱟ᱾ ᱟᱵᱚ ᱵᱚᱱ ᱧᱮᱞ ᱢᱟ ᱡᱮ ᱩᱱᱤ ᱦᱚᱲ ᱚᱠᱟ ᱠᱟᱛᱷᱟᱭ ᱨᱚᱲ ᱮᱫᱟ, ᱩᱱᱤ ᱠᱤ ᱥᱚᱴᱷᱤᱠᱮ ᱨᱚᱲ ᱮᱫᱟ ᱥᱮ ᱵᱮᱴᱷᱤᱠᱮ ᱨᱚᱲ ᱮᱫᱟ, ᱚᱱᱟ ᱧᱮᱞ ᱠᱟᱛᱮ ᱵᱚᱱ ᱥᱟᱯᱳᱨᱴ ᱠᱚᱢᱟ᱾ ᱥᱮ ᱩᱱᱤ ᱥᱟᱶ ᱦᱟᱹᱱᱤ ᱜᱟᱛᱮᱜ ᱟᱭ ᱥᱮ ᱱᱟᱭ ᱥᱮ ᱱᱟᱹᱭ ᱜᱟᱛᱮᱜ, ᱚᱱᱟ ᱧᱮᱞᱛᱮ ᱩᱱᱠᱤᱱ ᱫᱚ ᱢᱤᱫᱴᱟᱝ ᱪᱮᱫ, ᱩᱱᱠᱤᱱ ᱫᱚ ᱟᱹᱠᱤᱱ ᱢᱤᱫᱴᱟᱝ ᱴᱤᱢ ᱨᱮᱱ ᱠᱟᱱᱟ ᱠᱤᱱ, ᱚᱱᱟ ᱠᱚᱫᱚ ᱫᱤᱥᱚᱢ ᱦᱚᱲ ᱟᱞᱚᱵᱚᱱ ᱵᱩᱡᱷᱟᱹᱣ ᱢᱟ᱾ ᱟᱵᱚ ᱫᱚᱵᱚᱱ ᱧᱮᱞ ᱢᱟ ᱩᱱᱤ ᱪᱮᱫ ᱠᱟᱛᱷᱟᱭ ᱨᱚᱲ ᱮᱫᱟ ᱟᱨ ᱚᱱᱟ ᱠᱟᱛᱷᱟ ᱚᱱᱩᱥᱟᱨ ᱛᱮ ᱟᱵᱚ ᱵᱚᱱ ᱵᱤᱪᱟᱹᱨ ᱢᱟ, ᱩᱱᱤᱭᱟᱜ ᱥᱚᱴᱷᱤᱠ ᱠᱟᱱᱟ ᱥᱮ ᱵᱮᱴᱷᱤᱠ ᱠᱟᱱᱟ, ᱦᱚᱸᱜᱼᱚᱭ ᱱᱟ ᱵᱚᱱ ᱫᱤᱥᱚᱢ ᱦᱚᱲ ᱵᱚᱱ ᱵᱤᱪᱟᱹᱨ ᱢᱟ᱾ ᱦᱳᱭ, ᱢᱟ ᱟᱫᱚ ᱞᱟᱦᱟ ᱥᱮᱱ ᱠᱟᱹᱢᱤ ᱵᱚᱱ ᱞᱟᱦᱟᱭᱟ᱾ ᱚᱱᱟ ᱠᱟᱹᱢᱤ ᱞᱟᱦᱟ ᱢᱟᱲᱟᱝ ᱨᱮ ᱦᱚᱸᱜᱼᱚ ᱱᱟ ᱡᱟᱦᱟᱸ ᱵᱷᱤᱰᱤᱭᱳ ᱠᱚ, ᱡᱟᱦᱟᱸᱭ ᱠᱞᱤᱯ ᱠᱚᱯᱮ ᱵᱮᱵᱚᱦᱟᱨᱟ, ᱢᱮᱱᱠᱷᱟᱱ ᱞᱚᱡᱤᱠᱮᱞᱤ ᱥᱟᱛ ᱟᱯᱮ ᱵᱷᱤᱰᱤᱭᱳ ᱵᱮᱱᱟᱣ ᱛᱟᱵᱚᱱ ᱯᱮ ᱵᱚᱭᱦᱟ᱾ ᱠᱟᱨᱚᱱ ᱥᱟᱶᱛᱟ ᱮᱵᱷᱮᱱ ᱱᱤᱛᱚᱜ ᱦᱚᱸ ᱵᱟᱹᱱᱩᱭᱟ, ᱡᱮᱞᱮᱧ ᱥᱮᱨᱮᱧ ᱟᱹᱛᱩ ᱟᱞᱚ ᱰᱮᱵᱷᱞᱚᱯᱚᱜ ᱢᱟ, ᱱᱚᱣᱟ ᱫᱚ ᱞᱟᱛᱟᱨ ᱥᱮᱱ ᱜᱮ ᱪᱟᱞᱟᱜ ᱢᱟ, ᱱᱚᱣᱟ ᱫᱚ ᱥᱮᱭ ᱚᱱᱟ ᱵᱤᱨ ᱜᱟᱡᱟᱲ ᱨᱮᱜᱮ ᱛᱟᱦᱮᱱ ᱢᱟ, ᱚᱱᱠᱟ ᱫᱚ ᱵᱟᱝ᱾ ᱢᱟᱞᱚᱛᱤ ᱢᱩᱨᱢᱩ ᱡᱮᱢᱚᱱ ᱵᱚᱱ ᱥᱟᱨᱦᱟᱣᱮ ᱠᱟᱱᱟ, ᱡᱩᱫᱤ ᱢᱤᱫ ᱟᱹᱛᱩ ᱨᱮᱱ ᱠᱟᱱ ᱜᱮᱭᱟ ᱠᱚ, ᱢᱟᱞᱚᱛᱤ ᱢᱩᱨᱢᱩ ᱥᱟᱨᱦᱟᱣ ᱠᱟᱛᱮᱫ ᱡᱩᱫᱤ ᱱᱩᱠᱩ ᱫᱚᱵᱚᱱ ᱪᱷᱤᱸᱰᱟᱹᱣ ᱠᱟᱠᱚᱣᱟ, ᱢᱮᱱᱠᱷᱟᱱ ᱟᱠᱚ ᱢᱚᱫᱽᱫᱷᱮ ᱫᱚᱵᱚᱱ ᱛᱟᱯᱟᱢ ᱦᱚᱪᱚ ᱠᱮᱫ ᱠᱚᱣᱟ᱾ ᱢᱮᱱᱠᱷᱟᱱ ᱢᱟᱞᱚᱛᱤ ᱢᱩᱨᱢᱩ ᱫᱚ ᱚᱠᱚᱭ ᱨᱮᱱ ᱜᱤᱫᱽᱨᱟᱹᱭ ᱯᱟᱲᱦᱟᱣ ᱠᱚᱣᱟ? ᱛᱟᱦᱚᱞᱮ ᱢᱟᱞᱚᱛᱤ ᱢᱩᱨᱢᱩ ᱡᱟᱛᱮ ᱱᱟᱯᱟᱭᱮ ᱛᱟᱦᱮᱱ ᱢᱟ, ᱚᱱᱟ ᱦᱚᱸᱵᱚᱱ ᱠᱳᱥᱤᱥᱟ, ᱟᱨ ᱱᱩᱠᱩ ᱦᱚᱸ ᱱᱟᱯᱟᱭ ᱠᱚ ᱛᱟᱦᱮᱱ ᱢᱟ, ᱠᱟᱨᱚᱱ ᱱᱩᱠᱩ ᱨᱮᱱ ᱜᱤᱫᱽᱨᱟᱹ ᱜᱮᱥᱮᱭ ᱯᱟᱲᱦᱟᱣ ᱠᱚᱣᱟ᱾ ᱟᱵᱚ ᱫᱚ ᱚᱠᱟ ᱧᱮᱞ ᱠᱟᱛᱮᱫ, ᱚᱠᱟ ᱠᱚᱭᱚᱜ ᱠᱟᱛᱮᱫ ᱥᱩᱫᱷᱩ ᱢᱟᱞᱚᱛᱤ ᱢᱩᱨᱢᱩ ᱜᱮᱵᱚᱱ ᱥᱟᱯᱳᱨᱴᱮᱭᱟ, ᱱᱩᱠᱩ ᱫᱚᱵᱚᱱ ᱵᱤᱨᱳᱫᱷ ᱠᱚᱣᱟ, ᱥᱮ ᱱᱩᱠᱩ ᱜᱮᱵᱚᱱ ᱥᱟᱯᱳᱨᱴ ᱠᱚᱣᱟ, ᱢᱟᱞᱚᱛᱤ ᱢᱩᱨᱢᱩ ᱵᱚᱱ ᱵᱤᱨᱳᱫᱷᱮᱭᱟ, ᱱᱚᱝᱠᱟ ᱫᱚ ᱥᱟᱶᱛᱟ ᱮᱵᱷᱮᱱ ᱠᱳᱱᱳ ᱫᱤᱱ ᱜᱮ ᱵᱟᱭ ᱦᱩᱭ ᱦᱚᱪᱚᱣᱟᱜᱼᱟ᱾ ᱱᱚᱣᱟ ᱜᱨᱟᱣᱩᱱᱰ ᱡᱤᱨᱳ ᱨᱮ ᱡᱮᱞᱮᱧ ᱥᱮᱨᱮᱧ ᱠᱚ ᱥᱟᱶᱛᱟ ᱮᱵᱷᱮᱱ ᱨᱚᱲ ᱠᱟᱱᱟ᱾ ᱟᱨ ᱱᱚᱣᱟ ᱵᱷᱤᱰᱤᱭᱳ ᱡᱟᱦᱟᱸᱭ ᱠᱞᱤᱯ ᱠᱚᱯᱮ ᱦᱟᱛᱟᱣᱟ, ᱞᱚᱡᱤᱠᱮᱞᱤ ᱨᱚᱲ ᱯᱮ, ᱟᱨ ᱥᱟᱶᱛᱟ ᱨᱮᱱᱟᱜ ᱟᱹᱲᱟᱹ ᱟᱹᱭᱟᱹᱛ ᱜᱟᱵᱟᱱ ᱠᱟᱛᱮ ᱨᱚᱲ ᱛᱟᱵᱚᱱ ᱯᱮ ᱵᱚᱭᱦᱟ ᱥᱮ ᱜᱚᱢᱠᱮ ᱠᱚ᱾ ᱠᱟᱨᱚᱱ ᱜᱚᱢᱠᱮ, ᱟᱹᱞᱤᱧ ᱠᱟᱹᱴᱤᱡ ᱢᱮᱢᱮᱱ ᱥᱟᱱᱟᱭᱮᱫ ᱞᱤᱧᱟᱹ, ᱟᱹᱰᱤᱜᱟᱱ ᱦᱚᱲ ᱵᱚᱱ ᱢᱮᱱᱟ ᱡᱮ ᱥᱟᱱᱛᱟᱲ ᱫᱚ ᱵᱟᱝᱢᱟ ᱵᱚᱸᱜᱟ ᱦᱚᱯᱚᱱ ᱠᱟᱱᱟ ᱵᱚᱱ, ᱟᱵᱚ ᱫᱚ ᱯᱤᱞᱪᱩ ᱦᱟᱲᱟᱢ ᱨᱮᱱ, ᱯᱤᱞᱪᱩ ᱵᱤᱨᱟᱹᱫᱟᱹᱞᱤ ᱨᱮᱱ ᱜᱟᱲᱟ ᱠᱟᱱᱟ ᱵᱚᱱ, ᱟᱵᱚᱣᱟᱜ ᱢᱟᱭᱟᱝ ᱨᱮᱫᱚ ᱵᱟᱝᱢᱟ ᱥᱤᱫᱷᱩ ᱠᱟᱹᱱᱦᱩ ᱪᱟᱸᱫᱽ ᱵᱷᱟᱭᱨᱳᱣᱟᱜ ᱢᱟᱭᱟᱝ ᱞᱤᱸᱜᱤᱱ ᱠᱟᱱᱟ, ᱟᱵᱚ ᱫᱚ ᱵᱟᱝᱢᱟ ᱵᱚᱸᱜᱟ ᱦᱚᱯᱚᱱ ᱠᱟᱱᱟ ᱵᱚᱱ, ᱟᱵᱚ ᱫᱚ ᱵᱟᱝᱢᱟ ᱜᱩᱨᱩ ᱜᱚᱢᱠᱮᱭᱟᱜ ᱢᱟᱭᱟᱝ ᱞᱤᱸᱜᱤᱱ ᱠᱟᱱᱟ᱾ ᱢᱮᱱᱠᱷᱟᱱ ᱡᱟᱦᱟᱸᱭᱟᱜ ᱦᱚᱲᱢᱚ ᱨᱮ ᱜᱩᱨᱩ ᱜᱚᱢᱠᱮᱭᱟᱜ ᱢᱟᱭᱟᱝ ᱞᱤᱸᱜᱤᱱ ᱠᱟᱱᱟ, ᱡᱟᱦᱟᱸᱭᱟᱜ ᱦᱚᱲᱢᱚ ᱨᱮ ᱥᱤᱫᱷᱩ ᱠᱟᱹᱱᱦᱩ ᱞᱮᱠᱟ ᱩᱭᱦᱟᱹᱨ ᱪᱤᱱᱛᱟᱹ ᱢᱮᱱᱟᱜᱼᱟ, ᱥᱤᱫᱷᱩ ᱠᱟᱹᱱᱦᱩᱣᱟᱜ ᱢᱟᱭᱟᱝ ᱞᱤᱸᱜᱤᱱ ᱠᱟᱱᱟ, ᱡᱟᱦᱟᱸᱭ ᱫᱚᱵᱚᱱ ᱢᱮᱢᱮᱱ ᱠᱟᱱᱟ ᱥᱟᱱᱛᱟᱲ ᱫᱚᱵᱚᱱ ᱱᱤᱨᱚᱲ ᱜᱮᱭᱟ, ᱡᱟᱦᱟᱸᱭ ᱫᱚᱵᱚᱱ ᱢᱮᱢᱮᱱ ᱠᱟᱱᱟ ᱥᱟᱱᱛᱟᱲ ᱫᱚ ᱮᱲᱮ ᱠᱟᱛᱷᱟ ᱵᱟᱵᱚᱱ ᱨᱚᱲᱟ, ᱡᱟᱦᱟᱸᱭ ᱫᱚᱵᱚᱱ ᱢᱮᱢᱮᱱ ᱠᱟᱱᱟ ᱡᱮ ᱥᱟᱱᱛᱟᱲ ᱫᱚ ᱵᱚᱸᱜᱟ ᱦᱚᱯᱚᱱ ᱠᱟᱱᱟ ᱠᱚ, ᱚᱱᱟ ᱵᱚᱸᱜᱟ ᱦᱚᱯᱚᱱ ᱦᱩᱭ ᱠᱟᱛᱮᱫ ᱟᱢᱟᱜ ᱢᱚᱪᱟ ᱠᱷᱚᱡ ᱪᱮᱠᱟᱛᱮ ᱚᱱᱠᱟᱱᱟᱜ ᱵᱟᱹᱲᱤᱡ ᱟᱲᱟᱝ ᱩᱰᱩᱠᱚᱜᱼᱟ? ᱡᱟᱦᱟᱸᱭ ᱵᱷᱤᱰᱤᱭᱳ ᱵᱚᱱ ᱵᱮᱱᱟᱣᱟ, ᱥᱟᱱᱛᱟᱲ ᱥᱟᱶᱛᱟ ᱨᱮᱱᱟᱜ ᱡᱟᱦᱟᱸ ᱟᱹᱲᱟᱹ ᱟᱹᱭᱟᱹᱛ ᱠᱟᱱᱟ, ᱱᱚᱣᱟ ᱠᱚ ᱜᱟᱵᱟᱱ ᱠᱟᱛᱮ ᱵᱮᱱᱟᱣ ᱯᱮ᱾ ᱟᱨ ᱡᱩᱫᱤ ᱱᱚᱣᱟ ᱠᱚ ᱵᱟᱵᱚᱱ ᱵᱮᱱᱟᱣᱟ, ᱱᱚᱣᱟ ᱵᱷᱤᱰᱤᱭᱳ ᱠᱞᱤᱯ ᱦᱟᱛᱟᱣ ᱠᱟᱛᱮ, ᱛᱟᱦᱚᱞᱮ ᱵᱚᱱ ᱢᱚᱱᱮᱭᱟ ᱩᱱᱤ ᱫᱚ ᱚᱱᱟ ᱟᱭᱟᱜ ᱡᱟᱦᱟᱸ ᱟᱛᱳ ᱨᱮᱱ ᱢᱟᱹᱡᱷᱤ ᱢᱚᱬᱮ ᱦᱚᱲ ᱠᱷᱚᱡ ᱦᱚᱸ ᱪᱮᱛᱟᱱ ᱨᱮᱱ ᱠᱟᱱᱟ, ᱵᱚᱸᱜᱟ ᱵᱩᱨᱩ ᱠᱷᱚᱡ ᱦᱚᱸ ᱪᱮᱛᱟᱱ ᱨᱮᱱ ᱦᱚᱲ ᱠᱟᱱᱟ, ᱟᱨ ᱩᱱᱤ ᱫᱚ ᱥᱟᱶᱛᱟ ᱵᱟᱭ ᱤᱠᱟᱹ ᱠᱟᱭᱟ᱾ ᱟᱜᱟᱢᱤ ᱫᱤᱱ ᱩᱱᱤ ᱪᱮᱛᱟᱱ ᱨᱮ ᱯᱚᱫᱚᱠᱷᱮᱯ ᱥᱮ ᱥᱴᱮᱯ ᱦᱟᱛᱟᱣ ᱛᱮ ᱵᱟᱫᱽᱫᱷᱚᱜᱼᱟ᱾ ᱡᱩᱫᱤ ᱚᱱᱠᱟᱱᱟᱜ ᱚᱥᱞᱤᱞ ᱠᱟᱛᱷᱟ ᱠᱚᱠᱚ ᱨᱚᱲᱟ, ᱱᱚᱣᱟ ᱞᱟᱦᱟᱛᱮ ᱱᱚᱰᱮ ᱥᱴᱨᱟᱭᱤᱠ ᱥᱟᱶᱛᱟ ᱮᱵᱷᱮᱱᱮ ᱫᱚᱦᱚ ᱠᱮᱜᱼᱟ, ᱟᱨ ᱵᱷᱤᱰᱤᱭᱳ ᱵᱮᱱᱟᱣ ᱛᱟᱵᱚᱱ ᱯᱮ, ᱠᱳᱱᱳ ᱚᱥᱩᱵᱤᱫᱷᱟ ᱵᱟᱹᱱᱩᱜᱼᱟ᱾ ᱟᱨ ᱚᱱᱤᱞ ᱜᱚᱢᱠᱮ, ᱪᱮᱫ ᱵᱮᱱ ᱞᱟᱹᱭᱟ? ᱟᱪᱪᱷᱟ ᱜᱚᱢᱠᱮ, ᱟᱹᱞᱤᱧ ᱢᱤᱫᱴᱟᱝ ᱱᱚᱣᱟ ᱫᱤᱥᱚᱢ ᱦᱚᱲ ᱥᱮ ᱡᱟᱦᱟᱸᱭ ᱠᱚᱠᱚ ᱨᱳᱥᱴᱟᱨ ᱠᱟᱱᱟ, ᱩᱱᱠᱩ ᱣᱟᱨᱱᱤᱝ ᱞᱤᱧ ᱮᱢᱟ ᱠᱚ ᱠᱟᱱᱟ ᱱᱚᱣᱟ ᱡᱮᱞᱮᱧ ᱥᱮᱨᱮᱧ ᱟᱹᱛᱩ ᱨᱮ ᱠᱷᱚᱱ, ᱡᱮ ᱱᱚᱜᱼᱚᱭ ᱡᱮ ᱟᱯᱮ ᱩᱞᱴᱟᱹ ᱯᱟᱞᱴᱟ ᱵᱷᱟᱥᱟᱛᱮ ᱟᱯᱮ ᱯᱮ ᱨᱚᱲ ᱮᱫᱟ, ᱛᱮᱦᱮᱧ ᱟᱹᱰᱤ ᱫᱩᱠ ᱨᱮᱱᱟᱜ ᱠᱟᱛᱷᱟ᱾ ᱛᱮᱦᱮᱧ ᱡᱮᱞᱮᱧ ᱥᱮᱨᱮᱧ ᱟᱹᱛᱩ ᱨᱮᱱ ᱦᱚᱲ ᱥᱟᱹᱨᱤ ᱠᱟᱛᱷᱟ ᱠᱚ ᱨᱚᱲ ᱚᱰᱚᱠ ᱠᱟᱫᱟ᱾ ᱛᱮᱦᱮᱧ ᱟᱹᱞᱤᱧ ᱥᱟᱹᱨᱤ ᱠᱟᱛᱷᱟ ᱞᱤᱧ ᱨᱚᱲ ᱚᱰᱚᱠ ᱠᱟᱫᱟ᱾ ᱱᱩᱭ ᱜᱚᱢᱠᱮ ᱠᱷᱚᱸᱫᱽᱨᱚᱸᱫᱽ ᱠᱟᱛᱮ ᱥᱟᱹᱨᱤ ᱠᱟᱛᱷᱟᱭ ᱨᱚᱲ ᱚᱰᱚᱠ ᱠᱟᱫᱟ᱾ ᱩᱱᱠᱩ ᱠᱚ ᱪᱮᱛᱟᱱ ᱨᱮ ᱛᱮᱦᱮᱧ ᱡᱟᱢᱟᱱᱛᱟ ᱠᱟᱛᱮ ᱟᱯᱮ ᱵᱷᱟᱥᱟ ᱯᱮ ᱤᱭᱩᱡᱽ ᱟᱠᱟᱫᱟ᱾ ᱱᱚᱣᱟ ᱵᱷᱟᱥᱟ ᱤᱢᱤᱰᱤᱭᱮᱴᱞᱤ ᱟᱯᱮ ᱥᱚᱢᱟᱫᱷᱟᱱ ᱯᱮ, ᱟᱨ ᱵᱟᱝᱠᱷᱟᱱ ᱱᱚᱣᱟ ᱨᱮᱱᱟᱜ ᱟᱹᱰᱤ ᱢᱟᱨᱟᱝ ᱟᱯᱮ ᱠᱤᱱᱛᱩ ᱯᱚᱨᱚᱵᱚᱨᱛᱤ ᱠᱷᱮᱛᱨᱮ ᱨᱮ ᱱᱚᱣᱟ ᱯᱚᱫᱚᱠᱷᱮᱯ ᱟᱯᱮ ᱪᱮᱛᱟᱱ ᱦᱟᱛᱟᱣ, ᱚᱱᱟ ᱯᱮ ᱵᱟᱲᱟᱭ ᱠᱟᱜᱼᱟ᱾ ᱛᱮᱦᱮᱧ ᱡᱮᱞᱮᱧ ᱥᱮᱨᱮᱧ ᱨᱮᱱ ᱢᱟᱭᱟ ᱪᱮᱞᱮ ᱴᱷᱮᱱ ᱪᱮᱫ ᱠᱚ ᱫᱚᱥ ᱟᱠᱟᱫᱟ? ᱱᱚᱰᱮ ᱛᱮᱦᱮᱧ ᱩᱱᱠᱩ ᱥᱟᱹᱨᱤ ᱠᱟᱛᱷᱟ ᱞᱟᱹᱭ ᱠᱷᱟᱹᱛᱤᱨ ᱛᱮ ᱛᱮᱦᱮᱧ ᱟᱯᱮ ᱨᱮᱯ ᱫᱷᱚᱨᱥᱚᱱ ᱨᱮᱱᱟᱜ ᱵᱮᱭᱢᱟᱱ ᱠᱚᱲᱟ, ᱟᱢ ᱱᱚᱰᱮᱢ ᱟᱹᱰᱤ ᱢᱟᱨᱟᱝ ᱮᱴᱮᱠ ᱮᱢ ᱟᱠᱟᱫ ᱠᱚᱣᱟᱢ᱾ ᱛᱮᱦᱮᱧ ᱱᱩᱠᱩ ᱫᱚ ᱪᱤᱞᱤᱢ ᱢᱚᱱᱮ ᱠᱮᱫ ᱠᱚᱣᱟ ᱱᱚᱣᱟ ᱟᱹᱛᱩ ᱨᱮᱱ? ᱚᱱᱟᱛᱮ ᱟᱯᱮ ᱨᱳᱥᱴᱟᱨ ᱠᱚ ᱡᱟᱦᱟᱸ ᱩᱞᱴᱟᱹ ᱯᱟᱞᱴᱟ ᱵᱷᱟᱥᱟ ᱛᱮᱯᱮ ᱯᱨᱚᱭᱳᱜ ᱮᱫᱟ ᱥᱮ ᱯᱮ ᱵᱮᱵᱚᱦᱟᱨ ᱮᱫᱟ, ᱟᱯᱮ ᱣᱟᱨᱱᱤᱝ ᱮᱢ ᱦᱩᱭᱩᱜ ᱠᱟᱱᱟ, ᱟᱨ ᱵᱟᱝᱠᱷᱟᱱ ᱤᱠᱟᱹ ᱫᱚ ᱵᱟᱝ ᱯᱮ ᱧᱟᱢᱟ, ᱚᱱᱟ ᱯᱮ ᱵᱟᱲᱟᱭ ᱠᱟᱜᱼᱟ᱾ ᱮᱠᱟᱞ ᱥᱟᱹᱨᱤ ᱠᱟᱛᱷᱟ ᱠᱟᱱᱟ᱾ ᱟᱵᱚᱣᱟᱜ ᱥᱟᱱᱛᱟᱲ ᱥᱟᱶᱛᱟ ᱨᱮ ᱡᱚᱛᱚ ᱜᱮ ᱫᱚᱨᱠᱟᱨ᱾ ᱡᱮᱢᱚᱱ ᱢᱤᱫᱴᱮᱱ ᱚᱲᱟᱜ ᱨᱮ ᱛᱟᱦᱮᱱᱟ, ᱨᱟᱹᱥᱠᱟᱹ ᱛᱟᱦᱮᱱᱟ, ᱯᱷᱩᱨᱛᱤ ᱛᱟᱦᱮᱱᱟ, ᱨᱟᱜ ᱛᱟᱦᱮᱱᱟ, ᱨᱚᱫᱚᱱ ᱛᱟᱦᱮᱱᱟ, ᱚᱱᱠᱟ ᱜᱮ ᱥᱳᱥᱟᱞ ᱢᱤᱰᱤᱭᱟ ᱨᱮᱦᱚᱸ ᱛᱟᱦᱮᱱ ᱢᱟ᱾ ᱢᱮᱱᱠᱷᱟᱱ ᱱᱚᱣᱟ ᱫᱚ ᱵᱟᱝ ᱠᱟᱱᱟ ᱡᱟᱦᱟᱸ ᱫᱚ ᱟᱵᱚᱣᱟᱜ ᱥᱤᱢᱟᱹ ᱵᱚᱱ ᱯᱟᱨᱚᱢᱟ᱾ ᱨᱳᱥᱴᱤᱝ ᱫᱚ ᱟᱵᱚ ᱪᱮᱫ ᱠᱚ ᱵᱩᱡᱷᱟᱹᱣ ᱟᱠᱟᱫ ᱵᱚᱱᱟ ᱫᱤᱥᱚᱢ ᱦᱚᱲ ᱠᱚ? ᱨᱳᱥᱴᱤᱝ ᱢᱟᱱᱮ ᱮᱜᱮᱨ, ᱨᱳᱥᱴᱤᱝ ᱢᱟᱱᱮ ᱚᱥᱞᱤᱞ ᱵᱷᱟᱥᱟ, ᱵᱚᱸᱜᱟ ᱵᱩᱨᱩ ᱠᱚᱠᱚ ᱧᱩᱢ ᱟᱛᱮᱱᱟ, ᱢᱮᱱᱠᱷᱟᱱ ᱱᱚᱝᱠᱟᱱ ᱠᱟᱛᱷᱟ ᱨᱚᱲ ᱛᱤᱧ ᱵᱟᱫᱽᱫᱷᱚᱜ ᱠᱟᱱᱟ᱾ ᱚᱱᱟᱜᱮ ᱫᱤᱥᱚᱢ ᱦᱚᱲ ᱠᱚ ᱵᱩᱡᱷᱟᱹᱣ ᱟᱠᱟᱫ ᱵᱚᱱᱟ᱾ ᱨᱳᱥᱴᱤᱝ ᱢᱟᱱᱮ ᱮᱜᱮᱨ, ᱨᱳᱥᱴᱤᱝ ᱢᱟᱱᱮ ᱚᱥᱞᱤᱞ ᱵᱷᱟᱥᱟ, ᱢᱮᱱᱠᱷᱟᱱ ᱨᱳᱥᱴᱤᱝ ᱢᱟᱱᱮ ᱚᱱᱟ ᱫᱚ ᱵᱟᱝ ᱠᱟᱱᱟ᱾ ᱨᱳᱥᱴᱤᱝ ᱢᱟᱱᱮ ᱢᱚᱱᱳᱨᱚᱧᱡᱚᱱ, ᱨᱳᱥᱴᱤᱝ ᱢᱟᱱᱮ ᱮᱱᱴᱟᱨᱴᱮᱱᱢᱮᱱᱴ, ᱨᱟᱹᱥᱠᱟᱹ ᱯᱷᱩᱨᱛᱤ ᱮᱢ᱾ ᱟᱨ ᱢᱤᱫ ᱦᱚᱲ ᱟᱢ ᱨᱟᱹᱥᱠᱟᱹᱢ ᱮᱢ ᱫᱟᱲᱮᱭᱟᱭ ᱠᱟᱱᱟ, ᱚᱱᱟ ᱛᱟᱞᱟᱛᱮ ᱚᱱᱟᱨᱮ ᱜᱟᱵᱮ ᱛᱟᱦᱮᱱᱟ, ᱢᱮᱱᱠᱷᱟᱱ ᱟᱢ ᱦᱚᱸ ᱥᱟᱶᱛᱟ ᱞᱮᱠᱟᱛᱮᱢ ᱨᱚᱲ ᱠᱟᱱᱟ, ᱚᱱᱟ ᱠᱚ ᱢᱮᱛᱟᱜᱼᱟ ᱨᱳᱥᱴᱤᱝ᱾ ᱢᱮᱱᱠᱷᱟᱱ ᱡᱟᱦᱟᱸᱭ ᱱᱚᱣᱟ ᱛᱤᱦᱤᱧᱟᱜ ᱵᱷᱤᱰᱤᱭᱳ ᱠᱞᱤᱯ ᱯᱮ ᱦᱟᱛᱟᱣᱟ, ᱩᱱᱠᱩ ᱫᱚ ᱠᱤᱱᱛᱩ ᱡᱟᱦᱟᱸᱭ ᱢᱟᱹᱡᱷᱤ ᱵᱟᱵᱟ ᱠᱚ ᱫᱮᱥ ᱫᱩᱱᱤᱭᱟᱹ ᱨᱮᱱ ᱢᱮᱱᱟᱜ ᱠᱚ ᱛᱟᱵᱚᱱᱟ, ᱡᱟᱦᱟᱸ ᱛᱤᱱᱟᱹᱜ ᱠᱚ ᱠᱟᱹᱢᱤ ᱠᱟᱱ ᱛᱟᱵᱚᱱ ᱟᱵᱚᱣᱟᱜ ᱥᱟᱶᱛᱟ ᱢᱟᱱᱮ ᱠᱩᱨᱩ ᱠᱩᱨᱩ ᱠᱚ ᱜᱚᱜ ᱤᱫᱤᱭᱮᱫ ᱞᱟᱦᱟ ᱥᱮᱱ, ᱱᱩᱠᱩ ᱠᱚ ᱚᱯᱚᱢᱟᱱᱚᱜᱼᱟ᱾ ᱟᱨ ᱩᱱᱠᱩ ᱢᱟᱹᱡᱷᱤ ᱵᱟᱵᱟ ᱠᱚ ᱡᱩᱫᱤ ᱟᱵᱚ ᱱᱩᱠᱩ ᱪᱮᱛᱟᱱ ᱨᱮ ᱯᱚᱫᱚᱠᱷᱮᱯ ᱵᱟᱵᱚᱱ ᱦᱟᱛᱟᱣᱟ ᱚᱱᱠᱟᱱ ᱵᱟᱹᱲᱤᱡ ᱵᱷᱟᱥᱟᱛᱮ, ᱛᱟᱦᱚᱞᱮ ᱥᱟᱱᱛᱟᱲ ᱥᱟᱶᱛᱟ ᱫᱚᱦᱚ ᱠᱟᱛᱮ ᱜᱮ ᱵᱮᱠᱟᱨ ᱜᱮᱭᱟ᱾ ᱟᱞᱚᱵᱚᱱ ᱞᱟᱹᱭᱚᱜ ᱢᱟ ᱵᱚᱸᱜᱟ ᱦᱚᱯᱚᱱ ᱠᱟᱱᱟ ᱵᱚᱱ, ᱟᱞᱚᱵᱚᱱ ᱞᱟᱹᱭᱚᱜ ᱢᱟ ᱟᱵᱚ ᱥᱟᱱᱛᱟᱲ ᱥᱟᱶᱛᱟ ᱨᱮᱱ ᱥᱤᱫᱷᱩ ᱠᱟᱹᱱᱦᱩ ᱪᱟᱸᱫᱽ ᱵᱷᱟᱭᱨᱳ ᱢᱟᱭᱟᱝ ᱞᱤᱸᱜᱤᱱ ᱠᱟᱱᱟ᱾ ᱡᱩᱫᱤ ᱥᱟᱱᱛᱟᱲ ᱥᱟᱶᱛᱟ ᱞᱟᱹᱜᱤᱫ ᱨᱚᱲ ᱥᱟᱱᱟᱭᱮᱫ ᱢᱮᱭᱟ, ᱛᱟᱦᱚᱞᱮ ᱠᱷᱟᱱ ᱞᱤᱜᱟᱞᱤ ᱵᱷᱟᱵᱮ ᱨᱚᱲ ᱢᱮ, ᱟᱨ ᱚᱱᱟ ᱦᱚᱸ ᱵᱚᱸᱜᱟ ᱟᱲᱟᱝ ᱟᱛᱮ ᱨᱚᱲ ᱢᱮ, ᱡᱟᱦᱟᱸ ᱫᱚ ᱥᱟᱱᱛᱟᱲ ᱥᱟᱶᱛᱟᱭ ᱮᱠᱥᱮᱯᱴᱟ᱾ ᱟᱨ ᱵᱟᱠᱷᱟᱱ ᱟᱢ ᱫᱚ ᱡᱟᱦᱟᱸᱭ ᱨᱳᱥᱴᱤᱝ ᱵᱟᱞᱟ ᱠᱚ ᱥᱮ ᱡᱟᱦᱟᱸᱭ ᱠᱚᱜᱮ ᱡᱩᱫᱤ ᱵᱚᱱ ᱨᱚᱲ ᱮᱫᱟ ᱦᱚᱸᱜᱼᱚ ᱱᱚᱝᱠᱟᱱᱟᱜ ᱥᱟᱶᱛᱟ ᱟᱹᱨᱤ ᱵᱮᱯᱟᱨ ᱨᱮ, ᱢᱮᱱᱠᱷᱟᱱ ᱩᱱᱠᱩ ᱫᱚ ᱟᱢ ᱫᱚ ᱯᱩᱨᱟᱹ ᱥᱟᱶᱛᱟ ᱵᱤᱨᱳᱫᱷᱤ ᱠᱟᱱᱟᱢ᱾ ᱟᱨ ᱟᱢᱟᱜ ᱫᱚ ᱥᱟᱱᱛᱟᱲ ᱥᱟᱶᱛᱟ ᱞᱟᱹᱜᱤᱫ ᱨᱚᱲ ᱨᱮᱱᱟᱜ ᱚᱫᱷᱤᱠᱟᱨ ᱦᱚᱸ ᱵᱟᱹᱱᱩᱜ ᱛᱟᱢᱟ᱾ ᱟᱹᱰᱤᱜᱟᱱ ᱢᱟᱹᱡᱷᱤ ᱢᱮᱱᱟᱜ ᱠᱚᱣᱟ, ᱟᱹᱰᱤᱜᱟᱱ ᱱᱟᱭᱠᱮ ᱢᱮᱱᱟᱜ ᱠᱚᱣᱟ, ᱟᱹᱰᱤᱜᱟᱱ ᱯᱩᱨᱩᱫᱷᱩᱞ ᱠᱚ ᱢᱮᱱᱟᱜ ᱠᱚᱣᱟ, ᱚᱱᱠᱟᱱ ᱵᱤᱨ ᱵᱟᱱᱴᱟ ᱢᱟᱭᱟᱝ ᱡᱟᱦᱟᱸᱭ ᱥᱟᱹᱨᱤ ᱥᱟᱹᱨᱤ ᱞᱤᱸᱜᱤᱱ ᱠᱟᱱ ᱛᱟᱠᱚᱣᱟ, ᱩᱱᱠᱩ ᱫᱚ ᱱᱚᱝᱠᱟ ᱨᱚᱲ ᱠᱟᱛᱮ ᱫᱚ ᱵᱟᱠᱚ ᱡᱤᱛᱠᱟᱹᱨ ᱠᱟᱱᱟ, ᱱᱚᱝᱠᱟ ᱨᱚᱲ ᱠᱟᱛᱮ ᱫᱚ ᱵᱟᱠᱚ ᱩᱛᱱᱟᱹᱣ ᱟᱠᱟᱫᱟ ᱥᱟᱱᱛᱟᱲ ᱥᱟᱶᱛᱟ ᱫᱚ᱾ ᱚᱱᱟ ᱠᱷᱟᱹᱛᱤᱨ ᱥᱟᱶᱛᱟ ᱮᱵᱷᱮᱱ ᱢᱮᱢᱮᱱ ᱠᱟᱱᱟ, ᱡᱟᱦᱟᱸᱭ ᱠᱚ ᱡᱩᱫᱤ ᱵᱚᱱ ᱨᱚᱲᱮᱫᱼᱟ ᱥᱟᱱᱛᱟᱲ ᱥᱟᱶᱛᱟ ᱞᱟᱹᱜᱤᱫ, ᱥᱟᱶᱛᱟ ᱨᱤᱞᱮᱴᱮᱰ ᱡᱟᱦᱟᱸᱭ ᱵᱷᱤᱰᱤᱭᱳ ᱵᱚᱱ ᱵᱮᱱᱟᱣᱟ ᱡᱩᱫᱤ, ᱩᱱᱠᱩ ᱠᱚᱫᱚ ᱚᱥᱞᱤᱞ ᱞᱮᱝᱜᱩᱭᱮᱡᱽ ᱵᱟᱝ ᱨᱚᱲ ᱜᱮ ᱵᱮᱴᱟᱨᱟ, ᱵᱟᱠᱷᱟᱱ ᱫᱚ ᱟᱢ ᱫᱚ ᱥᱮ ᱟᱵᱮᱱ ᱫᱚ ᱚᱱᱟ ᱨᱚᱲ ᱨᱮᱱᱟᱜ ᱚᱫᱷᱤᱠᱟᱨ ᱜᱮ ᱵᱟᱹᱱᱩᱜ ᱛᱟᱵᱮᱱᱟ, ᱠᱟᱨᱚᱱ ᱥᱟᱱᱛᱟᱲ ᱥᱟᱶᱛᱟ ᱵᱟᱧᱪᱟᱣ ᱞᱟᱹᱜᱤᱫ ᱟᱹᱰᱤ ᱜᱟᱱ ᱦᱚᱲ ᱢᱮᱱᱟᱜ ᱠᱚᱣᱟ᱾